ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱟᱨ ᱛᱮᱦᱮᱧᱟᱜ ᱱᱚᱣᱟ ᱥᱚᱱᱰᱮ ᱛᱮᱞᱟ ᱮᱛᱚᱦᱚᱵ ᱦᱩᱭᱩᱜ ᱞᱟᱹᱜᱤᱫᱼᱟ, ᱚᱠᱛᱚ ᱥᱮᱴᱮᱨ ᱟᱠᱟᱱᱟ᱾ ᱛᱚ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱠᱚᱢᱮᱱᱴ ᱥᱮᱱ ᱵᱚᱱ ᱥᱮᱱᱚᱜᱼᱟ᱾ ᱦᱳᱭ᱾ ᱯᱩᱭᱞᱩ ᱠᱚᱢᱮᱱᱴ ᱱᱚᱰᱮ ᱥᱩᱱᱤᱛᱟ ᱥᱚᱨᱮᱱ ᱛᱟᱹᱠᱤᱱ ᱦᱟᱸᱜ ᱠᱤᱱ ᱞᱟᱹᱭ ᱥᱚᱫᱚᱨ ᱠᱟᱜᱼᱟ᱾ ᱱᱚᱰᱮ ᱠᱤᱱ ᱞᱟᱹᱭ ᱠᱟᱜᱼᱟ, "ᱵᱟᱦᱟᱫᱩᱨ ᱫᱟᱫᱟ ᱡᱚᱦᱟᱨ ᱜᱮ, ᱟᱹᱞᱤᱧᱟᱜ ᱟᱹᱛᱩ ᱫᱚ ᱚᱡᱟᱬ, ᱧᱩᱛᱩᱢ ᱛᱟᱹᱞᱤᱧ ᱫᱚ ᱥᱩᱱᱤᱛᱟ ᱥᱚᱨᱮᱱ, ᱵᱞᱚᱠ ᱢᱚᱨᱚᱰᱟ, ᱡᱤᱞᱟ ᱢᱚᱭᱩᱨᱵᱷᱚᱸᱡᱽ᱾ ᱟᱹᱞᱤᱧ ᱫᱚ ᱢᱮᱱ ᱫᱚ ᱟᱨ ᱵᱟᱨ ᱦᱚᱲ ᱫᱚᱢ ᱚᱠᱟ ᱠᱮᱫ ᱠᱤᱱᱟ, ᱟᱹᱜᱩ ᱠᱤᱱ ᱢᱮᱥᱮ᱾" ᱟᱪᱪᱷᱟ, ᱥᱩᱱᱤᱛᱟ ᱥᱚᱨᱮᱱ ᱛᱟᱹᱠᱤᱱ ᱱᱩᱠᱤᱱ ᱫᱚ ᱦᱟᱸᱜ ᱟᱨ ᱵᱟᱨ ᱦᱚᱲ ᱠᱟᱛᱷᱟ ᱠᱤᱱ ᱞᱟᱹᱭᱟ, ᱟᱨ ᱵᱟᱨ ᱦᱚᱲ ᱫᱚ ᱦᱟᱸᱜ ᱚᱠᱚᱭ ᱛᱟᱹᱠᱤᱱ ᱢᱟᱥᱮ? ᱚᱠᱚᱭ ᱛᱟᱹᱠᱤᱱ? ᱟᱨ ᱵᱟᱨ ᱦᱚᱲ ᱢᱮᱱ ᱫᱚ ᱱᱤᱭᱟᱹ ᱢᱟᱲᱟᱝ ᱠᱤᱱ ᱠᱷᱟᱱ ᱫᱚ ᱦᱟᱸᱜ ᱩᱱᱤ ᱡᱚᱜᱚᱱᱱᱟᱛᱷ ᱵᱤᱱᱫᱷᱟᱬᱤ ᱟᱨ ᱥᱱᱮᱦᱟ ᱵᱤᱱᱫᱷᱟᱬᱤ ᱡᱟᱦᱟᱸᱭ ᱦᱟᱸᱜ, ᱩᱱᱠᱤᱱ᱾ ᱛᱚ ᱩᱱᱠᱤᱱ ᱫᱚ ᱦᱟᱸᱜ ᱱᱤᱛᱚᱜ ᱫᱚ ᱦᱟᱸᱜ ᱟᱹᱠᱤᱱ ᱥᱟᱞᱟᱜ ᱠᱚᱱᱴᱟᱠᱴ ᱨᱮ ᱵᱟᱹᱱᱩᱜ ᱞᱤᱧᱟ᱾ ᱩᱱᱠᱤᱱ ᱢᱟ ᱦᱟᱸᱜ ᱱᱚᱰᱮ ᱠᱷᱚᱡ ᱨᱤᱡᱟᱭᱤᱱ ᱮᱢ ᱠᱟᱛᱮᱫ ᱠᱤᱱ ᱪᱟᱞᱟᱣᱮᱱᱟ᱾ ᱦᱮᱸ᱾ ᱢᱮᱱ ᱫᱚ ᱦᱟᱸᱜ ᱱᱚᱰᱮ ᱠᱤᱱ ᱞᱟᱹᱭ ᱦᱚᱴᱚ ᱠᱮᱜᱼᱟ ᱡᱮ ᱟᱫᱚ ᱱᱚᱰᱮ ᱫᱚ ᱤᱱᱟᱹᱜ ᱜᱮᱞᱤᱧ ᱠᱟᱹᱢᱤᱭᱟ, ᱟᱫᱚ ᱱᱚᱰᱮ ᱫᱚ ᱵᱟᱹᱞᱤᱧ ᱠᱟᱹᱢᱤᱭᱟ, ᱮᱴᱟᱜ ᱠᱚᱨᱮ ᱠᱟᱹᱢᱤ ᱠᱚᱠᱤᱱ ᱧᱮᱞ ᱠᱮᱜᱼᱟ, ᱚᱱᱟ ᱠᱷᱟᱹᱛᱤᱨ ᱱᱚᱰᱮ ᱠᱷᱚᱡ ᱠᱤᱱ ᱪᱟᱞᱟᱣᱮᱱᱟ᱾ ᱟᱨ ᱩᱱᱠᱤᱱ ᱛᱟᱞᱟ ᱨᱮᱠᱤᱱ ᱢᱚᱱᱮ ᱠᱮᱜᱼᱟ ᱜᱚᱴᱟ ᱪᱮᱱᱮᱞ ᱨᱮᱠᱤᱱ ᱠᱟᱹᱢᱤᱭᱟ, ᱚᱱᱟ ᱠᱷᱟᱹᱛᱤᱨ ᱡᱟᱦᱟᱸ ᱠᱤ ᱟᱹᱠᱤᱱ ᱠᱩᱥᱤ ᱠᱤᱱ ᱵᱩᱡᱷᱟᱹᱣ ᱠᱮᱜᱼᱟ, ᱚᱱᱟ ᱠᱷᱟᱹᱛᱤᱨ ᱱᱚᱰᱮ ᱠᱷᱚᱡ ᱠᱤᱱ ᱪᱟᱞᱟᱣᱮᱱᱟ᱾ ᱟᱹᱞᱤᱧ ᱫᱚᱞᱤᱧ ᱢᱮᱛᱟᱜ ᱠᱤᱱ ᱛᱟᱦᱮᱸᱜᱼᱟ ᱱᱚᱣᱟ ᱪᱮᱱᱮᱞ ᱨᱮᱜᱮ ᱠᱟᱹᱢᱤᱭ ᱵᱤᱱ, ᱢᱮᱱᱠᱷᱟᱱ ᱩᱱᱠᱤᱱ ᱠᱤᱱ ᱪᱟᱦᱟᱣ ᱠᱮᱜᱼᱟ ᱛᱟᱞᱟᱨᱮ ᱟᱹᱞᱤᱧ ᱫᱚ ᱡᱷᱚᱛᱚ ᱪᱮᱱᱮᱞ ᱨᱮᱞᱤᱧ ᱠᱟᱹᱢᱤᱭᱟ᱾ ᱚᱱᱟ ᱠᱷᱟᱹᱛᱤᱨ ᱩᱱᱠᱤᱱ ᱠᱤᱱ ᱪᱟᱞᱟᱣᱮᱱᱟ᱾ ᱟᱹᱞᱤᱧ ᱢᱟ ᱦᱟᱸᱜ ᱱᱚᱰᱮ ᱢᱟ ᱯᱟᱨᱢᱟᱱᱮᱱᱴ ᱠᱟᱹᱢᱤ ᱞᱤᱧ ᱫᱚᱨᱠᱟᱨᱚᱜ ᱠᱟᱱᱟ᱾ ᱦᱳᱭ᱾ ᱛᱚ ᱫᱤᱱ ᱦᱤᱞᱳᱜ ᱰᱤᱭᱩᱴᱤ, ᱟᱫᱚ ᱚᱱᱟ ᱯᱟᱞᱮ ᱵᱟᱹᱠᱤᱱ ᱠᱩᱥᱤᱭᱟᱜᱼᱟ, ᱚᱱᱟ ᱠᱷᱟᱹᱛᱤᱨ ᱠᱤᱱ ᱪᱟᱞᱟᱣᱮᱱᱟ ᱮᱴᱟᱜ ᱪᱮᱱᱮᱞ ᱠᱚᱨᱮ ᱠᱟᱹᱢᱤ᱾ ᱦᱳᱭ᱾ ᱟᱨ ᱚᱱᱟ ᱠᱷᱟᱹᱛᱤᱨ ᱩᱱᱠᱤᱱ ᱪᱟᱞᱟᱣ ᱯᱚᱨᱮ ᱦᱟᱸᱜ ᱟᱹᱞᱤᱧ ᱵᱟᱹᱞᱤᱧ ᱠᱚᱱᱴᱟᱠᱴ ᱟᱜ ᱠᱤᱱᱟ᱾ ᱛᱚ ᱚᱱᱟ ᱠᱷᱟᱹᱛᱤᱨ ᱩᱱᱠᱤᱱ ᱫᱚ ᱦᱟᱸᱜ ᱱᱚᱣᱟ ᱪᱮᱱᱮᱞ ᱛᱮᱫᱚ ᱟᱫᱚ ᱵᱟᱹᱠᱤᱱ ᱨᱩᱣᱟᱹᱲ ᱦᱤᱡᱩᱜᱼᱟ᱾ ᱦᱳᱭ᱾ ᱱᱚᱣᱟ ᱜᱮ ᱦᱟᱸᱜ ᱠᱟᱛᱷᱟ ᱫᱚ᱾ ᱟᱪᱪᱷᱟ, ᱱᱮᱠᱥᱴ ᱢᱟᱨᱰᱤ ᱵᱟᱹᱵᱩ ᱪᱮᱱᱮᱞ᱾ ᱵᱮᱥ ᱫᱟᱫᱟ, ᱤᱧᱟᱹᱜ ᱠᱚᱢᱮᱱᱴ ᱫᱚ ᱯᱟᱞᱮᱫ ᱞᱟᱹᱭ ᱨᱮᱭᱟᱜ ᱡᱟᱭᱜᱟ ᱵᱟᱭ ᱛᱟᱦᱮᱸ ᱠᱟᱱᱟ, ᱚᱱᱟᱛᱮ ᱵᱟᱹᱵᱤᱱ ᱞᱟᱹᱭ ᱞᱮᱜᱼᱟ᱾ ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱴᱟᱴᱟ ᱵᱟᱡᱟᱨ ᱠᱟᱹᱢᱤ ᱠᱩᱲᱤ ᱠᱚᱢᱮᱰᱤ ᱵᱷᱤᱰᱤᱭᱳ ᱵᱮᱱᱟᱣ ᱵᱤᱱ ᱥᱮ, ᱡᱟᱢᱥᱮᱫᱽᱯᱩᱨ ᱴᱟᱴᱟ ᱠᱷᱚᱱ ᱢᱟᱱᱰᱤ ᱵᱟᱹᱵᱩ ᱪᱮᱱᱮᱞ᱾ ᱛᱚ ᱴᱟᱴᱟ ᱵᱟᱡᱟᱨ ᱠᱟᱹᱢᱤ ᱠᱩᱲᱤ ᱱᱩᱠᱤᱱ ᱦᱟᱸᱜ ᱢᱤᱫ ᱠᱚᱢᱮᱰᱤ ᱠᱤᱱ ᱞᱟᱹᱭ ᱥᱚᱫᱚᱨ ᱠᱟᱜᱼᱟ ᱵᱮᱱᱟᱣ ᱵᱟᱠᱷᱨᱟ᱾ ᱛᱚ ᱟᱹᱠᱤᱱᱟᱜ ᱠᱚᱢᱮᱱᱴ ᱵᱟᱹᱞᱤᱧ ᱯᱟᱲᱦᱟᱣ ᱞᱮᱫ ᱛᱮ ᱫᱩᱠ ᱠᱤᱱ ᱵᱩᱡᱷᱟᱹᱣ ᱠᱮᱜᱼᱟ᱾ ᱫᱩᱠ ᱨᱮᱱᱟᱜ ᱫᱚ ᱪᱮᱫ ᱦᱚᱸ ᱵᱟᱹᱱᱩᱜᱼᱟ᱾ ᱦᱳᱭ᱾ ᱴᱟᱴᱟ ᱵᱟᱡᱟᱨ ᱠᱟᱹᱢᱤ ᱠᱩᱲᱤ, ᱴᱷᱤᱠ ᱜᱮᱭᱟ, ᱱᱚᱣᱟ ᱪᱮᱛᱟᱱ ᱛᱮ ᱦᱟᱸᱜ ᱠᱚᱢᱮᱰᱤ ᱵᱮᱱᱟᱣ ᱵᱟᱠᱷᱨᱟ ᱞᱤᱧ ᱨᱤᱠᱟᱹᱭᱟ᱾ ᱨᱤᱞᱥ ᱵᱷᱤᱰᱤᱭᱳ ᱱᱚᱰᱮ ᱦᱟᱸᱜ ᱠᱤᱱ ᱞᱟᱹᱭ ᱠᱮᱜᱼᱟ, "Me know if you are Free Fire TV ᱨᱮ ᱭᱟ ᱢᱮᱱᱟᱭᱟ ᱱᱮᱛᱟᱨ ᱢᱟ ᱦᱚᱭ ᱥᱮ ᱭᱟ ᱟᱞᱚᱢ ᱨᱟᱹᱜᱤ ᱭᱟ ᱚᱱᱟ NFD ᱟᱨᱰᱤᱭᱟ ᱥᱮᱭᱟ ᱠᱟᱞᱚᱢ ᱟᱞᱚᱢ ᱨᱟᱹᱜᱤ ᱭᱟ᱾" ᱪᱮᱫ ᱛᱟᱨᱠᱮ ᱟᱹᱣᱦᱟᱹ ᱠᱤᱱ ᱚᱞ ᱠᱟᱜᱼᱟ᱾ ᱟᱪᱪᱷᱟ, ᱡᱟᱦᱟᱸ ᱠᱟᱱ ᱜᱮ᱾ ᱫᱤᱠᱩᱨᱟᱢ ᱨᱟᱦᱟ, ᱟᱹᱰᱤ ᱱᱟᱯᱟᱭ ᱠᱩᱠᱞᱤ ᱨᱮᱭᱟᱜ ᱛᱮᱞᱟ ᱜᱚᱢᱠᱮ, ᱟᱹᱰᱤ ᱟᱹᱰᱤ ᱥᱟᱨᱦᱟᱣ᱾ ᱦᱳᱭ᱾ ᱟᱪᱪᱷᱟ, ᱠᱤᱥᱠᱩ ᱵᱨᱟᱫᱚᱨ, ᱱᱟᱯᱟᱭ ᱜᱮ, ᱟᱹᱰᱤ ᱟᱹᱰᱤ ᱥᱟᱨᱦᱟᱣ᱾ ᱛᱚ ᱛᱚ ᱥᱟᱜᱽᱨᱟ ᱢᱟᱨᱰᱤ, ᱵᱟᱦᱟᱫᱩᱨ ᱫᱟᱫᱟ ᱟᱨ ᱦᱤᱞᱤ, ᱢᱤᱛᱟ ᱫᱟᱹᱭ ᱫᱚ ᱚᱠᱟ ᱟᱹᱛᱩ ᱨᱤᱱᱤᱡ ᱠᱟᱱᱟᱭ? ᱯᱞᱤᱡᱽ ᱞᱟᱹᱭ ᱵᱤᱱ᱾ ᱤᱧ ᱜᱮ ᱛᱤᱨᱤᱝ ᱵᱞᱚᱠ ᱢᱚᱭᱩᱨᱵᱷᱚᱸᱡᱽ ᱠᱷᱚᱱ᱾ ᱢᱤᱛᱟ ᱫᱟᱹᱭ ᱫᱚ ᱚᱠᱟ ᱟᱹᱛᱩ ᱨᱤᱱᱤᱡ? ᱛᱚ ᱩᱱᱤ ᱫᱚ ᱦᱟᱸᱜ ᱱᱚᱣᱟ ᱯᱟᱠᱷᱟᱯᱟᱠᱷᱤ ᱟᱞᱮ ᱥᱩᱨ ᱨᱤᱱᱤᱡ ᱜᱮ, ᱤᱱᱟᱹ 7-8 ᱠᱤᱞᱳᱢᱤᱴᱟᱨ ᱰᱤᱥᱴᱮᱱᱥ᱾ ᱩᱱᱠᱩ ᱫᱚ ᱦᱟᱸᱜ ᱟᱵᱚ ᱪᱮᱫ ᱟᱹᱛᱩ ᱚᱱᱟ ᱫᱚ ᱦᱟᱸᱜ? ᱦᱚᱨᱤᱱᱟᱥᱩᱲ ᱪᱮᱫ ᱪᱚᱝ, ᱦᱳᱭ, ᱦᱚᱨᱤᱱᱟᱥᱩᱲ᱾ ᱟᱨ ᱱᱚᱣᱟ ᱫᱚ ᱦᱟᱸᱜ ᱨᱟᱥᱜᱳᱵᱤᱱᱫᱯᱩᱨ ᱵᱞᱚᱠ ᱨᱮᱜᱮ ᱯᱟᱲᱟᱜ ᱠᱟᱱᱟ᱾ ᱛᱚ ᱱᱤᱭᱟᱹ ᱵᱷᱤᱛᱤᱨ ᱨᱤᱱᱤᱡ ᱠᱟᱱᱟᱭ᱾ ᱟᱪᱪᱷᱟ, ᱩᱱᱤ ᱢᱟ ᱛᱮᱦᱮᱧ ᱵᱟᱹᱱᱩᱜ ᱮᱭᱟ, ᱵᱟᱠᱷᱟᱡ ᱩᱱᱤ ᱜᱮᱵᱚᱱ ᱠᱩᱞᱤ ᱠᱮᱭᱟ ᱯᱨᱚᱯᱚᱨ ᱮᱰᱨᱮᱥ᱾ ᱟᱪᱪᱷᱟ, ᱦᱟᱸᱥᱫᱟ ᱠᱚᱲᱟ, ᱵᱟᱦᱟᱫᱩᱨ ᱫᱟᱫᱟ, ᱤᱧ ᱜᱮ ᱡᱷᱟᱲᱠᱷᱚᱸᱰ ᱫᱤᱥᱚᱢ ᱠᱷᱚᱱ ᱡᱚᱜᱚᱱᱱᱟᱛᱷ ᱥᱱᱮᱦᱟ ᱛᱟᱹᱠᱤᱱ ᱟᱹᱜᱩ ᱠᱤᱱ ᱢᱟᱹᱭ ᱠᱚᱢᱮᱰᱤ ᱛᱟᱞᱟᱛᱮ, ᱵᱟᱝᱠᱷᱟᱱ ᱵᱮᱥ ᱵᱟᱝ ᱵᱩᱡᱷᱟᱹᱜ ᱠᱟᱱᱟ᱾ ᱛᱚ ᱱᱚᱣᱟ ᱠᱟᱛᱷᱟ ᱢᱟ ᱦᱟᱸᱜ ᱞᱤᱧ ᱞᱟᱹᱭ ᱥᱚᱫᱚᱨ ᱠᱮᱜᱼᱟ, ᱡᱚᱜᱚᱱᱱᱟᱛᱷ ᱟᱨ ᱥᱱᱮᱦᱟ ᱫᱚ ᱦᱟᱸᱜ ᱱᱚᱰᱮ ᱫᱚ ᱦᱟᱸᱜ ᱵᱟᱹᱠᱤᱱ ᱨᱩᱣᱟᱹᱲ ᱦᱤᱡᱩᱜᱼᱟ, ᱪᱮᱫᱟᱜ ᱥᱮ ᱩᱱᱠᱤᱱ ᱫᱚ ᱮᱴᱟᱜ ᱪᱮᱱᱮᱞ ᱠᱚᱨᱮ ᱠᱤᱱ ᱠᱟᱹᱢᱤᱭᱮᱜᱼᱟ᱾ ᱟᱨ ᱟᱹᱞᱤᱧ ᱴᱷᱮᱡ ᱱᱚᱰᱮ ᱢᱟ ᱦᱟᱸᱜ ᱰᱮᱞᱤ ᱜᱮ ᱥᱩᱴᱤᱝ ᱦᱩᱭᱩᱜ ᱠᱟᱱᱟ, ᱩᱱᱠᱤᱱ ᱰᱮᱞᱤ ᱵᱟᱠᱷᱨᱟ ᱵᱟᱹᱠᱤᱱ ᱨᱮᱵᱮᱱ ᱞᱮᱱᱟ, ᱚᱱᱟ ᱠᱷᱟᱹᱛᱤᱨ ᱮᱴᱟᱜ ᱥᱮᱫ ᱠᱤᱱ ᱪᱟᱞᱟᱣᱮᱱᱟ, ᱮᱴᱟᱜ ᱠᱚᱨᱮ ᱚᱱᱟ ᱠᱷᱟᱹᱛᱤᱨ ᱠᱤᱱ ᱠᱟᱹᱢᱤᱭᱮᱜᱼᱟ᱾ ᱟᱹᱠᱤᱱ ᱫᱟᱬᱟ ᱫᱟᱬᱟ ᱛᱮ ᱠᱟᱹᱢᱤ ᱵᱮᱥ ᱠᱤᱱ ᱵᱩᱡᱷᱟᱹᱣ ᱠᱮᱜᱼᱟ, ᱚᱱᱟ ᱠᱷᱟᱹᱛᱤᱨ ᱠᱤᱱ ᱥᱟᱦᱟᱭᱮᱱᱟ᱾ ᱵᱟᱥ ᱱᱚᱰᱮ 4 ᱪᱟᱸᱫᱚ ᱜᱟᱱ ᱠᱤᱱ ᱛᱟᱦᱮᱸ ᱠᱟᱱᱟ, ᱡᱟᱦᱳ ᱩᱱᱠᱤᱱ ᱠᱤᱱ ᱥᱟᱦᱟᱭᱮᱱᱟ᱾ ᱟᱫᱚ ᱩᱱᱠᱤᱱ ᱮᱴᱟᱜ ᱨᱮᱠᱤᱱ ᱠᱟᱹᱢᱤ ᱥᱟᱱᱟ ᱠᱤᱱᱟ᱾ ᱟᱯᱮ ᱡᱩᱫᱤ ᱩᱱᱠᱤᱱᱟᱜ ᱵᱷᱤᱰᱤᱭᱳ ᱯᱮ ᱧᱮᱞᱟ, ᱛᱚᱵᱮ ᱮᱴᱟᱜ ᱪᱮᱱᱮᱞ ᱯᱮ ᱯᱷᱚᱞᱳ ᱫᱟᱲᱮᱭᱟᱜᱼᱟ, ᱢᱮᱱᱠᱷᱟᱱ ᱱᱚᱣᱟ ᱪᱮᱱᱮᱞ ᱨᱮᱫᱚ ᱦᱟᱸᱜ ᱟᱫᱚ ᱩᱱᱠᱤᱱ ᱫᱚ ᱵᱟᱯᱮ ᱧᱟᱢ ᱠᱤᱱᱟ᱾ ᱟᱪᱪᱷᱟ, ᱨᱟᱡᱩ ᱢᱩᱨᱢᱩ, ᱞᱩᱱᱟ ᱵᱩᱰᱤ ᱢᱟ ᱟᱹᱰᱤ ᱢᱩᱴᱤ ᱠᱟᱱ ᱫᱚᱭ᱾ ᱟᱪᱪᱷᱟ, ᱞᱩᱱᱟ ᱵᱩᱰᱤ, ᱞᱩᱱᱟ ᱵᱩᱰᱤ ᱚᱠᱚᱭ ᱦᱟᱸᱜ ᱞᱩᱱᱟ ᱵᱩᱰᱤ ᱠᱚ ᱫᱚᱥᱟᱭ ᱠᱟᱱᱟ ᱦᱟᱸᱜ? ᱟᱪᱪᱷᱟ, ᱢᱩᱴᱤᱜ ᱠᱟᱱ ᱫᱚᱭ, ᱱᱚᱣᱟ ᱵᱟᱝ ᱵᱩᱡᱷᱟᱹᱣ ᱞᱮᱱᱟ᱾ ᱟᱪᱪᱷᱟ, ᱯᱚᱨᱢᱮᱥᱣᱚᱨ ᱦᱮᱢᱵᱨᱚᱢ, ᱵᱟᱦᱟᱫᱩᱨ ᱜᱚᱢᱠᱮ, ᱞᱟᱛᱟᱨ ᱠᱷᱚᱱ ᱪᱮᱛᱟᱱ ᱦᱟᱹᱵᱤᱡ ᱟᱵᱚᱨᱤᱱ ᱥᱟᱶᱛᱟ ᱥᱟᱦᱮᱵ ᱠᱟᱱᱟ ᱠᱚ᱾ ᱟᱵᱚ ᱥᱟᱱᱛᱟᱲ ᱦᱚᱯᱚᱱ ᱟᱵᱚᱣᱟᱜ ᱡᱟᱱᱟᱢ ᱦᱟᱥᱟ ᱵᱟᱥᱮ ᱫᱤᱱ ᱜᱮ ᱠᱷᱚᱱ ᱠᱚ ᱞᱟᱜᱟᱭᱮᱫ ᱵᱚᱱᱟ᱾ ᱟᱵᱚᱨᱤᱱ ᱥᱟᱶᱛᱟ ᱥᱟᱦᱮᱵ ᱠᱚᱫᱚ ᱵᱟᱝ ᱠᱚ ᱵᱟᱲᱟᱭ ᱥᱮ ᱪᱮᱫ ᱦᱚᱴᱚᱜ ᱵᱟᱝ ᱠᱚ ᱥᱮᱴᱮᱨ ᱟᱠᱟᱱᱟ᱾ ᱛᱚ ᱱᱚᱣᱟ ᱫᱚ ᱦᱟᱸᱜ ᱱᱚᱣᱟ ᱠᱷᱟᱹᱛᱤᱨ ᱠᱤᱱ ᱞᱟᱹᱭᱮᱜᱼᱟ ᱡᱮ ᱟᱵᱚ ᱡᱮ ᱱᱩᱠᱩ ᱡᱮ ᱟᱵᱚ ᱡᱮ ᱡᱟᱱᱟᱢ ᱫᱤᱥᱚᱢ ᱠᱷᱚᱱ ᱟᱵᱚ ᱡᱮ ᱠᱚ ᱞᱟᱜᱟᱭᱮᱫ ᱵᱚᱱ ᱫᱚ, ᱢᱤᱢᱤᱫᱴᱮᱱ ᱡᱟᱭᱜᱟ ᱨᱮ ᱱᱚᱝᱠᱟ ᱜᱷᱚᱴᱚᱱᱟ ᱧᱮᱞᱚᱜ ᱠᱟᱱᱟ ᱡᱮ ᱪᱮᱫ ᱠᱚ ᱯᱷᱮᱠᱴᱨᱤ ᱠᱚ ᱵᱮᱱᱟᱜ ᱠᱟᱱᱟ, ᱡᱮ ᱰᱮᱢ ᱠᱚ ᱵᱮᱱᱟᱜ ᱠᱟᱱᱟ, ᱟᱵᱚᱨᱮᱱ ᱦᱚᱲ ᱠᱚ ᱞᱟᱜᱟ ᱦᱚᱪᱚᱜ ᱠᱟᱱᱟ᱾ ᱛᱚ ᱟᱵᱚᱣᱟᱜ ᱦᱟᱥᱟ ᱴᱷᱮᱱ ᱠᱷᱚᱱ᱾ ᱛᱚ ᱟᱵᱚᱨᱮᱱ ᱦᱚᱲ ᱦᱚᱸ ᱟᱹᱰᱤ ᱪᱮᱛᱟᱱ ᱪᱮᱛᱟᱱ ᱯᱚᱫᱚᱵᱤ ᱨᱮ ᱦᱮᱱᱟᱜ ᱠᱚᱣᱟ, ᱱᱮᱛᱟ ᱢᱚᱱᱛᱨᱤ ᱦᱚᱸ ᱟᱹᱰᱤ ᱢᱟᱨᱟᱝ ᱢᱟᱨᱟᱝ ᱯᱚᱫᱽ ᱨᱮ ᱢᱮᱱᱟᱜ ᱠᱚᱣᱟ, ᱢᱮᱱᱠᱷᱟᱱ ᱩᱱᱠᱩ ᱛᱟᱦᱮᱸ ᱛᱩᱞᱩᱡ ᱟᱵᱚ ᱪᱤᱠᱟᱹᱛᱮ ᱵᱚᱱ ᱞᱟᱜᱟ ᱦᱚᱪᱚᱜ ᱠᱟᱱᱟ? ᱚᱱᱮ ᱚᱱᱟ ᱠᱟᱛᱷᱟ ᱱᱩᱠᱤᱱ ᱦᱟᱸᱜ ᱠᱤᱱ ᱠᱩᱠᱞᱤ ᱠᱟᱜᱼᱟ᱾ ᱛᱚ ᱱᱚᱣᱟ ᱠᱚ ᱜᱷᱚᱴᱚᱱᱟ ᱫᱚᱠᱚ ᱵᱟᱲᱟᱭ ᱫᱟᱲᱮᱭᱟᱜ ᱠᱟᱱ ᱜᱮᱭᱟ, ᱩᱱᱠᱩ ᱫᱚᱠᱚ ᱦᱮᱱᱟᱜ ᱠᱚᱣᱟ ᱢᱟᱱᱮ ᱠᱚ ᱵᱟᱲᱟᱭ ᱜᱮᱭᱟ, ᱢᱮᱱᱠᱷᱟᱱ ᱵᱟᱠᱚ ᱢᱮᱫ ᱞᱩᱛᱩᱨᱟᱜ ᱠᱟᱱᱟ, ᱥᱮ ᱵᱟᱝᱟ? ᱩᱱᱠᱩ ᱦᱚᱸᱠᱚ ᱪᱟᱦᱮᱜᱼᱟ ᱱᱚᱰᱮ ᱱᱚᱝᱠᱟ ᱯᱷᱮᱠᱴᱨᱤ ᱦᱩᱭᱩᱜ ᱢᱟ, ᱱᱚᱣᱟ ᱱᱚᱝᱠᱟ ᱦᱩᱭᱩᱜ ᱢᱟ, ᱠᱟᱹᱴᱤᱡ ᱰᱮᱵᱷᱞᱚᱯ ᱦᱩᱭᱩᱜ ᱢᱟ, ᱟᱨ ᱱᱚᱰᱮ ᱡᱟᱦᱟᱸ ᱟᱹᱫᱤᱵᱟᱹᱥᱤ ᱦᱮᱱᱟᱜ ᱠᱚ ᱩᱱᱠᱩ ᱫᱚᱠᱚ ᱞᱟᱜᱟ ᱦᱚᱪᱚᱜ ᱢᱟ᱾ ᱛᱚ ᱩᱱᱠᱩ ᱦᱚᱸᱠᱚ ᱪᱟᱦᱮᱜᱼᱟ ᱡᱮ ᱩᱱᱠᱩ ᱵᱟᱠᱚ ᱫᱩᱜᱮᱫ ᱵᱚᱱᱟ, ᱚᱱᱟ ᱟᱹᱰᱤ ᱫᱩᱠ ᱵᱩᱡᱷᱟᱹᱜ ᱠᱟᱱᱟ᱾ ᱛᱚ ᱟᱹᱞᱤᱧ ᱯᱟᱦᱴᱟ ᱛᱮ ᱱᱤᱱᱟᱹᱜ ᱜᱮᱞᱤᱧ ᱞᱟᱹᱭᱟ, ᱡᱩᱫᱤ ᱱᱮᱛᱟ ᱢᱚᱱᱛᱨᱤ ᱠᱚ ᱧᱮᱞᱮᱜᱼᱟ, ᱛᱚᱵᱮ ᱫᱚ ᱩᱱᱠᱩ ᱜᱮ, ᱩᱱᱠᱩ ᱵᱷᱚᱨᱥᱟ ᱛᱮᱜᱮ ᱟᱞᱮ ᱢᱟ ᱦᱟᱸᱜ ᱢᱮᱱᱟᱜ ᱞᱮᱭᱟ᱾ ᱩᱱᱠᱩ ᱠᱚᱫᱚ ᱱᱚᱣᱟ ᱠᱚ ᱠᱟᱛᱷᱟ ᱨᱮᱫᱚ ᱫᱩᱜ ᱞᱟᱹᱠᱛᱤ ᱠᱟᱱᱟ᱾ ᱟᱨ ᱟᱞᱮ ᱡᱩᱫᱤ ᱞᱮ ᱪᱟᱞᱟᱜᱼᱟ, ᱚᱠᱟ ᱥᱮᱫ ᱞᱮ ᱪᱟᱞᱟᱜᱼᱟ? ᱱᱚᱰᱮ ᱡᱟᱱᱟᱢ ᱦᱟᱥᱟ ᱠᱟᱱ ᱛᱟᱞᱮᱭᱟ, ᱥᱮ ᱵᱟᱝᱟ? ᱛᱚ ᱚᱱᱟ ᱠᱚ ᱠᱟᱹᱴᱤᱡ ᱢᱮᱫ ᱞᱩᱛᱩᱨᱟᱜ ᱢᱟᱠᱚ᱾ ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱦᱳᱭ᱾ ᱯᱷᱟᱹᱜᱩ ᱴᱩᱰᱩ, ᱡᱚᱦᱟᱨ ᱜᱮ ᱵᱮᱥ ᱫᱟᱫᱟ, ᱤᱧ ᱜᱮ ᱯᱷᱟᱹᱜᱩ ᱪᱚᱨᱚᱱ ᱴᱩᱰᱩ᱾ ᱦᱟᱹᱠᱩ ᱦᱟᱹᱠᱩ ᱨᱚᱴᱮ ᱜᱚᱛᱮ ᱨᱚᱴᱮ ᱢᱟ ᱪᱩᱲᱩᱵ ᱪᱩᱲᱩᱵ᱾ ᱯᱟᱞᱮ ᱜᱟᱛᱮᱢ ᱦᱤᱲᱤᱧ ᱠᱤᱫᱤᱧ, ᱵᱟᱢ ᱠᱩᱥᱤᱭᱟᱜ ᱠᱟᱱ ᱦᱟᱹᱲᱩᱵ ᱦᱟᱹᱯᱲᱩᱵ᱾ ᱱᱚᱣᱟ ᱴᱟᱭᱴᱮᱞ ᱛᱮ ᱠᱚᱢᱮᱰᱤ ᱵᱷᱤᱰᱤᱭᱳ ᱵᱮᱱᱟᱣ ᱵᱤᱱ ᱥᱮ᱾ ᱟᱹᱰᱤ ᱟᱹᱰᱤ ᱥᱟᱨᱦᱟᱣ, ᱟᱹᱰᱤ ᱵᱮᱥ ᱴᱟᱭᱴᱮᱞ᱾ ᱦᱳᱭ᱾ ᱵᱤᱨ ᱵᱩᱨᱩ ᱫᱟᱨᱮ ᱱᱟᱹᱲᱤ, ᱡᱚᱦᱟᱨ ᱜᱮ ᱵᱟᱦᱟᱫᱩᱨ ᱜᱚᱢᱠᱮ, ᱟᱹᱞᱤᱧ ᱫᱚ ᱡᱷᱟᱲᱠᱷᱚᱸᱰ ᱠᱷᱚᱱ ᱞᱤᱧ ᱢᱮᱱᱮᱫᱼᱟ᱾ ᱵᱟᱦᱟᱫᱩᱨ ᱜᱚᱢᱠᱮ, ᱠᱚᱢᱮᱰᱤ ᱵᱷᱤᱰᱤᱭᱳ ᱡᱮᱢᱚᱱ ᱪᱮᱱᱱᱟᱭ ᱵᱟᱡᱟᱨ ᱠᱟᱹᱢᱤ ᱠᱩᱲᱤ ᱠᱚ ᱜᱤᱫᱽᱨᱟᱹ ᱟᱭᱳ ᱠᱟᱱ ᱰᱟᱺᱜᱩᱣᱟᱹ ᱛᱮ ᱨᱟᱹᱰᱤ ᱪᱮᱱᱱᱟᱭ ᱵᱟᱡᱟᱨ ᱛᱮ, ᱱᱚᱝᱠᱟᱱ ᱠᱚᱢᱮᱰᱤ ᱵᱷᱤᱰᱤᱭᱳ ᱵᱮᱱᱟᱣ ᱵᱤᱱ ᱥᱮ᱾ ᱟᱹᱞᱤᱧ ᱥᱮᱱ ᱠᱷᱚᱱ ᱟᱹᱰᱤ ᱟᱹᱰᱤ ᱥᱟᱨᱦᱟᱣ᱾ ᱱᱚᱝᱠᱟᱱᱟᱜ ᱜᱷᱚᱴᱚᱱᱟ ᱫᱚ ᱟᱞᱮ ᱥᱮᱫ ᱨᱮᱦᱚᱸ ᱦᱩᱭ ᱟᱠᱟᱱᱟ᱾ ᱪᱮᱱᱱᱟᱭ ᱵᱟᱡᱟᱨ ᱠᱟᱹᱢᱤ ᱩᱱᱤ ᱦᱚᱸᱭ ᱪᱟᱞᱟᱣ ᱞᱮᱱᱟᱭ, ᱢᱮᱱᱠᱷᱟᱱ ᱰᱟᱺᱜᱩᱣᱟᱹ ᱛᱮᱜᱮ ᱜᱤᱫᱽᱨᱟᱹ ᱮᱸᱜᱟᱛ ᱮᱱᱟᱭ᱾ ᱟᱫᱚ ᱢᱩᱪᱟᱹᱫ ᱨᱮ ᱡᱟᱹᱦᱩ ᱟᱡ ᱪᱚᱴ ᱪᱟᱸᱫᱳᱭ ᱧᱮᱞ ᱠᱚᱭᱚᱜ ᱟᱫᱮᱭᱟᱭ, ᱩᱱᱤ ᱠᱚᱲᱟ ᱴᱷᱮᱡ ᱜᱮ ᱡᱟᱶᱟᱭᱮᱱᱟᱭ᱾ ᱩᱱᱤ ᱠᱚᱲᱟ ᱠᱚ ᱠᱮᱥ ᱟᱫᱮᱭᱟ, ᱠᱮᱥ ᱛᱟᱭᱚᱢᱮ ᱦᱮᱡ ᱮᱱᱟᱭ᱾ ᱤᱱᱟᱹ ᱯᱚᱨᱮ ᱯᱩᱞᱤᱥ ᱥᱴᱮᱥᱚᱱ ᱨᱮᱜᱮ ᱩᱱᱠᱤᱱᱟᱜ ᱵᱟᱯᱞᱟ ᱦᱩᱭᱱᱟ᱾ ᱡᱚᱵᱚᱨᱫᱚᱥᱛ ᱵᱟᱯᱞᱟ ᱦᱩᱭᱱᱟ, ᱵᱟᱭ ᱤᱫᱤᱭᱮ ᱠᱟᱱ ᱛᱟᱦᱮᱸᱫ, ᱩᱱᱤ ᱞᱟᱹᱭᱮᱫ ᱛᱟᱦᱮᱸᱫ ᱤᱧᱤᱡ ᱜᱤᱫᱽᱨᱟᱹ ᱫᱚ ᱵᱟᱝ ᱠᱟᱱᱟ᱾ ᱛᱚ ᱱᱚᱜᱼᱚᱭ ᱱᱚᱝᱠᱟ ᱠᱟᱛᱷᱟ, ᱵᱩᱡᱷᱟᱹᱣ᱾ ᱛᱚ ᱨᱟᱢ ᱢᱩᱨᱢᱩ, ᱵᱟᱦᱟᱫᱩᱨ ᱫᱟ, ᱟᱹᱰᱤ ᱡᱷᱟᱠᱟᱥ ᱜᱮ ᱵᱷᱤᱰᱤᱭᱳ ᱵᱮᱱ, ᱟᱹᱰᱤ ᱟᱹᱰᱤ ᱥᱟᱨᱦᱟᱣ᱾ ᱦᱮᱸ᱾ ᱴᱤᱠᱚᱨ ᱦᱮᱢᱵᱨᱚᱢ, ᱵᱟᱦᱟᱫᱩᱨ ᱫᱟ, ᱟᱹᱵᱤᱱᱟᱜ ᱵᱟᱹᱵᱩ ᱥᱮ ᱵᱤᱴᱤ ᱠᱚ ᱦᱤᱡᱩᱜ ᱠᱟᱱᱟ, ᱩᱱᱤ ᱫᱚ ᱪᱮᱫ ᱵᱤᱱ ᱧᱩᱛᱩᱢᱮ? ᱚᱱᱟ ᱧᱩᱛᱩᱢ ᱵᱟᱠᱷᱨᱟ ᱢᱟ ᱟᱯᱮ ᱠᱚ ᱫᱟᱭᱤᱛᱛᱚ ᱮᱢ ᱦᱩᱭ ᱟᱠᱟᱱᱟ᱾ ᱦᱳᱭ᱾ ᱪᱮᱫ ᱠᱚᱯᱮ ᱠᱚᱢᱮᱱᱴ ᱠᱟᱜᱼᱟ, ᱟᱹᱣᱨᱤ ᱦᱟᱸᱜ ᱥᱮᱴᱮᱨᱚᱜᱼᱟ, ᱧᱮᱞ ᱦᱩᱭᱩᱜᱼᱟ ᱪᱮᱫ ᱠᱚᱠᱚ ᱠᱚᱢᱮᱱᱴ ᱠᱟᱜᱼᱟ᱾ ᱨᱩᱭᱦᱟ ᱢᱟᱱᱰᱤ, ᱵᱮᱥ ᱫᱟ, ᱱᱚᱝᱠᱟ ᱜᱮ ᱠᱚᱢᱮᱱᱴ ᱯᱟᱲᱦᱟᱣ ᱠᱟᱛᱮ ᱥᱟᱱᱟᱢ ᱠᱚᱜᱮ ᱨᱟᱹᱥᱠᱟᱹ ᱦᱚᱪᱚ ᱠᱚᱢᱮ᱾ ᱟᱨ ᱨᱩᱭᱦᱟ ᱢᱟᱱᱰᱤ, ᱱᱟᱭᱦᱟᱥᱚᱲ, ᱢᱚᱰᱟ ᱵᱞᱚᱠ, ᱢᱚᱭᱩᱨᱵᱷᱚᱸᱡᱽ᱾ ᱟᱹᱰᱤ ᱟᱹᱰᱤ ᱥᱟᱨᱦᱟᱣ᱾ ᱟᱥᱤᱥ ᱮᱥᱟᱨ, ᱵᱟᱦᱟᱫᱩᱨ ᱵᱟᱵᱩ, ᱡᱚᱛᱚ ᱜᱮ ᱠᱚᱢᱮᱰᱤ ᱟᱹᱰᱤ ᱱᱟᱯᱟᱭ ᱜᱮ᱾ ᱟᱹᱞᱤᱧᱟᱜ ᱱᱮᱦᱚᱨ ᱫᱚ ᱱᱤᱭᱟᱹ ᱜᱮ ᱡᱮ ᱞᱟᱥᱴ ᱨᱮᱱᱟᱜ ᱴᱟᱭᱴᱮᱞ ᱢᱤᱭᱩᱡᱤᱠ ᱫᱚ ᱪᱮᱫᱟᱜ ᱵᱤᱱ ᱵᱚᱱᱫ ᱠᱮᱜᱼᱟ? ᱫᱟᱭᱟ ᱠᱟᱛᱮ ᱫᱚᱦᱲᱟ ᱮᱦᱚᱵ ᱨᱩᱣᱟᱹᱲ ᱵᱤᱱ ᱥᱮ, ᱚᱱᱟ ᱢᱤᱭᱩᱡᱤᱠ ᱟᱹᱰᱤ ᱢᱚᱡᱽ ᱜᱮ ᱵᱩᱡᱷᱟᱹᱜ ᱠᱟᱱᱟ᱾ ᱮᱦᱚᱵ ᱨᱩᱣᱟᱹᱲ ᱠᱟᱜ ᱞᱤᱧ, ᱮᱦᱚᱵ ᱨᱩᱣᱟᱹᱲ ᱠᱟᱜ ᱞᱤᱧ᱾ ᱚᱠᱟᱴᱟᱜ? ᱚᱱᱟ ᱛᱟᱞᱟ, ᱚᱱᱮ ᱡᱮ ᱢᱩᱪᱟᱹᱫ ᱨᱮ ᱡᱮ ᱵᱟᱹᱧ ᱢᱮᱥᱟᱭᱮᱫ ᱛᱟᱦᱮᱸᱫ, ᱵᱩᱡᱷᱟᱹᱣ᱾ ᱛᱚ ᱚᱱᱟ ᱛᱮᱦᱮᱧᱟᱜ ᱵᱷᱤᱰᱤᱭᱳ ᱨᱮᱜᱮ ᱚᱱᱟᱧ ᱢᱮᱥᱟ ᱨᱩᱣᱟᱹᱲ ᱠᱟᱜᱼᱟ᱾ ᱡᱟᱦᱳ, ᱟᱨ ᱛᱟᱞᱟᱨᱤᱧ ᱵᱚᱱᱫ ᱞᱮᱜᱼᱟ ᱥᱟᱹᱨᱤᱜᱮ᱾ ᱦᱩᱴᱟᱹᱭ ᱦᱟᱸᱥᱫᱟ, ᱦᱮᱞᱳ ᱫᱟᱫᱟ, ᱟᱹᱰᱤ ᱟᱹᱰᱤ ᱥᱟᱨᱦᱟᱣ᱾ ᱨᱟᱢ ᱢᱩᱨᱢᱩ, ᱵᱟᱦᱟᱫᱩᱨ ᱫᱟᱫᱟ ᱞᱟᱹᱭᱟ ᱠᱚᱢᱮᱰᱤ ᱵᱷᱤᱰᱤᱭᱳ, ᱯᱨᱚᱦᱞᱟᱫ ᱠᱩᱢᱟᱨ, ᱵᱷᱚᱠᱛ ᱯᱨᱚᱦᱞᱟᱫ ᱠᱩᱢᱟᱨ, ᱟᱹᱰᱤ ᱟᱹᱰᱤ ᱥᱟᱨᱦᱟᱣ᱾ ᱥᱟᱨᱱᱟ ᱴᱤᱵᱷᱤ, ᱢᱤᱛᱟ ᱢᱮᱰᱟᱢ ᱛᱟᱹᱠᱤᱱᱟᱜ ᱯᱟᱹᱨᱤᱥ ᱫᱚ ᱪᱮᱫ ᱠᱟᱱᱟ? ᱢᱤᱛᱟ ᱢᱮᱰᱟᱢ ᱛᱟᱹᱠᱤᱱᱟᱜ, ᱩᱱᱠᱤᱱᱟᱜ ᱢᱚᱪᱟ ᱠᱷᱚᱱ ᱜᱮᱵᱚᱱ ᱟᱸᱡᱚᱢ ᱞᱮᱠᱷᱟᱱ ᱫᱚ ᱜᱟᱱ ᱠᱚᱜᱼᱟ ᱥᱮ ᱵᱟᱝᱟ? ᱩᱱᱠᱤᱱ ᱢᱟ ᱵᱟᱹᱱᱩᱜ ᱠᱤᱱᱟ᱾ ᱴᱷᱤᱠ ᱜᱮᱭᱟ, ᱱᱮᱠᱥᱴ ᱚᱸᱰᱮ ᱨᱮ ᱡᱩᱫᱤ ᱠᱤᱱ ᱛᱟᱦᱮᱱᱟ ᱵᱚᱱ ᱠᱩᱞᱤ ᱠᱤᱱᱟ᱾ ᱦᱳᱭ᱾ ᱟᱹᱰᱤ ᱟᱹᱰᱤ ᱥᱟᱨᱦᱟᱣ ᱵᱚᱭᱦᱟ ᱥᱟᱹᱜᱟᱹᱭ, ᱡᱚᱦᱟᱨ ᱜᱮ ᱵᱮᱥ ᱫᱟ᱾ ᱟᱹᱞᱤᱧ ᱨᱟᱢᱪᱚᱸᱫᱽᱨᱚ ᱦᱮᱢᱵᱨᱚᱢ, ᱫᱟᱹᱱᱛᱤᱭᱟᱹ ᱠᱚᱪᱟ, ᱵᱟᱝᱨᱤᱯᱚᱥᱤ ᱵᱞᱚᱠ, ᱵᱨᱟᱦᱢᱚᱬᱜᱟᱸᱣ GP ᱠᱷᱚᱱ ᱞᱤᱧ ᱞᱟᱹᱭᱮᱫᱼᱟ᱾ ᱟᱹᱵᱤᱱᱟᱜ ᱠᱚᱢᱮᱰᱤ ᱵᱷᱤᱰᱤᱭᱳ ᱧᱮᱞ ᱠᱟᱛᱮ ᱟᱹᱰᱤ ᱢᱚᱡᱽ ᱞᱤᱧ ᱵᱩᱡᱷᱟᱹᱣᱟ, ᱢᱮᱱᱠᱷᱟᱱ ᱱᱚᱣᱟ ᱧᱩᱛᱩᱢ ᱛᱮ ᱢᱤᱫᱴᱟᱝ ᱠᱚᱢᱮᱰᱤ ᱵᱷᱤᱰᱤᱭᱳ ᱵᱮᱱᱟᱣ ᱵᱤᱱ ᱥᱮ᱾ ᱪᱷᱟᱹᱰᱩᱭ ᱠᱩᱲᱤᱧ ᱯᱟᱥᱠᱟᱣ ᱟᱠᱟᱱ, ᱰᱟᱺᱜᱩᱣᱟᱹ ᱠᱩᱲᱤ ᱱᱚᱛᱮ ᱦᱚᱨᱚ ᱵᱚᱨᱚᱜ ᱠᱟᱱ᱾ ᱟᱹᱰᱤ ᱟᱹᱰᱤ ᱥᱟᱨᱦᱟᱣ, ᱟᱹᱰᱤ ᱵᱮᱥ ᱴᱟᱭᱴᱮᱞ ᱠᱤᱱ ᱮᱢ ᱠᱮᱜᱼᱟ᱾ ᱟᱪᱪᱷᱟ, ᱜᱚᱱᱤᱛᱟ ᱫᱮᱵᱤ, ᱫᱟᱫᱟ ᱡᱚᱦᱟᱨ ᱜᱮ, ᱢᱤᱫᱴᱟᱝ ᱴᱟᱭᱴᱮᱞ, ᱫᱩᱠ ᱫᱩᱱᱤᱭᱟᱹ ᱨᱮ ᱥᱩᱠ ᱫᱚ ᱚᱠᱟᱨᱮ? ᱵᱮᱱᱟᱣ ᱵᱮᱱ ᱥᱮ᱾ ᱡᱚᱦᱟᱨ ᱜᱮ ᱫᱟᱫᱟ, ᱢᱟᱨᱟᱝ ᱵᱩᱨᱩ ᱦᱤᱡᱩᱜ ᱠᱟᱱ ᱱᱟᱣᱟ ᱯᱮᱲᱟ ᱫᱚ ᱵᱟᱹᱵᱩ ᱜᱮ ᱦᱤᱡᱩᱜ, ᱵᱳᱠᱟᱨᱳ ᱡᱷᱟᱲᱠᱷᱚᱸᱰ ᱠᱷᱚᱱ᱾ ᱵᱳᱠᱟᱨᱳ ᱡᱷᱟᱲᱠᱷᱚᱸᱰ ᱠᱷᱚᱱ ᱠᱤᱱ ᱞᱟᱹᱭᱟ, ᱢᱟᱨᱟᱝ ᱵᱩᱨᱩ ᱴᱷᱮᱱ ᱠᱤᱱ ᱱᱮᱦᱚᱨᱚᱜ ᱠᱟᱱᱟ, ᱯᱟᱞᱮ ᱵᱟᱹᱵᱩ ᱜᱮ ᱦᱤᱡᱩᱜ᱾ ᱟᱹᱰᱤ ᱟᱹᱰᱤ ᱥᱟᱨᱦᱟᱣ ᱵᱟᱹᱵᱩ ᱵᱤᱴᱤ ᱡᱟᱦᱟᱸᱭ ᱠᱚ ᱠᱚ ᱦᱤᱡᱩᱜ ᱨᱮ, ᱟᱹᱰᱤ ᱥᱟᱨᱦᱟᱣ, ᱟᱹᱰᱤ ᱵᱮᱥ ᱜᱮ ᱡᱚᱛᱚ ᱠᱚᱜᱮ ᱱᱮᱣᱛᱟ᱾ ᱦᱳᱭ᱾ ᱠᱟᱨᱤᱭᱟ ᱢᱟᱨᱰᱤ ᱚᱯᱷᱤᱥᱤᱭᱟᱞ, ᱱᱟᱭᱤᱥ ᱫᱟᱫᱟ, ᱟᱹᱞᱤᱧᱟᱜ ᱠᱚᱢᱮᱱᱴ ᱵᱟᱝ ᱵᱮᱱ ᱯᱟᱲᱦᱟᱣ ᱠᱮᱜᱼᱟ, ᱫᱩᱠ ᱞᱤᱧ ᱵᱩᱡᱷᱟᱹᱣ ᱠᱮᱜᱼᱟ, ᱴᱷᱟᱹᱠᱩᱨ ᱢᱩᱸᱰᱟᱹ ᱠᱷᱚᱱ ᱞᱤᱧ ᱞᱟᱹᱭᱮᱜᱼᱟ᱾ ᱟᱞᱚᱵᱤᱱ ᱫᱩᱠᱚᱜᱼᱟ, ᱟᱞᱚᱵᱤᱱ ᱫᱩᱠᱚᱜᱼᱟ, ᱯᱟᱲᱦᱟᱣ ᱠᱮᱜᱼᱟ ᱞᱤᱧ᱾ ᱦᱳᱭ᱾ ᱟᱞᱚᱵᱤᱱ ᱫᱩᱠᱚᱜᱼᱟ᱾ ᱵᱤᱨᱥᱤᱝ ᱥᱚᱨᱮᱱ, ᱵᱤᱨᱥᱤᱝ ᱥᱚᱨᱮᱱ, ᱵᱮᱥ ᱫᱟ ᱡᱚᱦᱟᱨ ᱜᱮ᱾ ᱡᱚᱜᱟᱲ ᱥᱱᱮᱦᱟ ᱛᱟᱹᱠᱤᱱ ᱫᱚ ᱚᱠᱟᱭᱮᱱᱟ ᱜᱮ? ᱟᱹᱰᱤ ᱪᱚᱨᱚᱠ ᱠᱤᱱ ᱠᱚᱢᱮᱰᱤ ᱛᱟᱦᱮᱱᱟ, ᱢᱤᱛᱟ ᱫᱤ ᱦᱚᱸ ᱵᱮᱥ ᱜᱮ ᱠᱚᱨᱟᱣ ᱮᱫᱟ᱾ ᱛᱚ ᱤᱱᱟᱹ ᱠᱟᱛᱷᱟ ᱜᱮ ᱦᱟᱸᱜ ᱱᱩᱠᱤᱱ ᱦᱚᱸᱠᱤᱱ ᱞᱟᱹᱭᱮᱜᱼᱟ, ᱡᱚᱜᱟ ᱛᱟᱹᱠᱤᱱ ᱫᱚ ᱦᱟᱸᱜ ᱟᱫᱚ ᱵᱟᱹᱠᱤᱱ ᱦᱤᱡᱩᱜᱼᱟ, ᱩᱱᱠᱤᱱ ᱫᱚ ᱦᱟᱸᱜ ᱠᱤᱱ ᱟᱹᱲᱤᱥ ᱟᱹᱯᱲᱤᱥ ᱠᱟᱛᱮᱫ ᱠᱤᱱ ᱧᱤᱨ ᱮᱱᱟ ᱥᱮ ᱪᱮᱫ ᱪᱤᱠᱟᱹᱭᱮᱱᱟ ᱠᱤᱱ, ᱩᱱᱠᱤᱱ ᱢᱟ ᱟᱨ ᱵᱟᱹᱠᱤᱱ ᱦᱤᱡᱩᱜᱼᱟ᱾ ᱮᱴᱟᱜ ᱪᱮᱱᱮᱞ ᱠᱚᱨᱮ ᱜᱮ ᱠᱟᱹᱢᱤ ᱥᱟᱱᱟ ᱠᱟᱱᱟ᱾ ᱟᱹᱞᱤᱧᱟᱜ ᱥᱤᱥᱴᱮᱢ ᱛᱟᱦᱮᱸ ᱠᱟᱱᱟ, ᱱᱚᱰᱮ ᱜᱮ ᱫᱤᱱ ᱵᱤᱱ ᱠᱟᱹᱢᱤᱭᱟ, ᱢᱤᱫ ᱪᱟᱸᱫᱚ ᱥᱮ ᱵᱟᱝᱟ? ᱦᱳᱭ᱾ ᱥᱤᱡᱤᱱ ᱠᱚᱱᱴᱟᱠᱴ, ᱩᱱᱠᱤᱱ ᱫᱚ ᱠᱚᱱᱴᱟᱠᱴ ᱦᱩᱭ ᱞᱮᱱᱟ, ᱥᱤᱡᱤᱱ ᱠᱚᱱᱴᱟᱠᱴ ᱦᱤᱥᱟᱹᱵ ᱛᱮ ᱨᱚᱯᱚᱲ ᱦᱩᱭ ᱞᱮᱱᱟ, ᱢᱤᱫ ᱥᱮᱨᱢᱟ ᱵᱤᱱ ᱠᱟᱹᱢᱤᱭᱟ, ᱤᱱᱟᱹ ᱯᱚᱨᱮ ᱟᱨᱦᱚᱸ ᱱᱮᱠᱥᱴ ᱥᱮᱨᱢᱟ ᱦᱚᱸᱵᱤᱱ ᱠᱟᱹᱢᱤᱭᱟ᱾ ᱢᱮᱱᱠᱷᱟᱱ ᱩᱱᱠᱤᱱ ᱥᱤᱡᱤᱱ ᱵᱟᱹᱠᱤᱱ ᱯᱩᱨᱟᱹᱣ ᱞᱮᱫᱼᱟ, 4 ᱪᱟᱸᱫᱚ ᱠᱤᱱ ᱛᱟᱦᱮᱸ ᱞᱮᱱᱟ᱾ ᱩᱱᱠᱤᱱ ᱟᱹᱞᱤᱧ ᱥᱟᱞᱟᱜ ᱫᱷᱳᱠᱟ ᱠᱟᱛᱮᱫ ᱠᱤᱱ ᱪᱟᱞᱟᱣᱮᱱᱟ, ᱢᱮᱱᱫᱚ ᱟᱹᱠᱤᱱᱟᱜ ᱡᱚᱵᱟᱵ ᱵᱟᱹᱠᱤᱱ ᱫᱚᱦᱚ ᱞᱮᱫᱼᱟ, ᱩᱴᱷᱟᱹᱣ ᱮᱱᱟᱠᱤᱱ᱾ ᱟᱨ ᱩᱴᱷᱟᱹᱣ ᱨᱮᱱᱟᱜ ᱮᱴᱠᱮᱴᱚᱬᱮ ᱫᱚ, ᱡᱟᱦᱟᱸᱭ ᱢᱤᱫ ᱦᱚᱲ ᱩᱴᱷᱟᱹᱣ ᱥᱟᱱᱟᱭᱮ ᱠᱷᱟᱱ ᱢᱟ ᱦᱟᱱᱟ ᱱᱟᱣᱟᱭ ᱞᱟᱹᱭ ᱜᱮᱭᱟ᱾ ᱦᱳᱭ᱾ ᱛᱚ ᱚᱠᱟᱨᱮ ᱪᱮᱫ ᱠᱚ, ᱜᱤᱛᱤᱡ, ᱫᱷᱚᱨᱟ ᱡᱚ ᱜᱤᱛᱤᱡ ᱠᱚᱨᱮ ᱯᱨᱚᱵᱞᱮᱢ, ᱥᱮ ᱡᱚᱢ ᱠᱚᱨᱮ ᱯᱨᱚᱵᱞᱮᱢ, ᱥᱮ ᱴᱟᱠᱟ ᱯᱩᱭᱥᱟᱹ ᱨᱮ ᱯᱨᱚᱵᱞᱮᱢ, ᱡᱟᱦᱟᱱᱟᱜ ᱜᱮ ᱢᱤᱫᱴᱟᱝ ᱮᱴᱠᱮᱴᱚᱬᱮ ᱠᱚ ᱵᱩᱡᱷᱟᱹᱣ ᱠᱟᱜᱼᱟ᱾ ᱟᱨ ᱟᱹᱞᱤᱧ ᱢᱟ ᱦᱟᱸᱜ, ᱟᱹᱞᱤᱧ ᱯᱟᱦᱴᱟ ᱛᱮᱢᱟ ᱮᱴᱠᱮᱴᱚᱬᱮ ᱞᱮᱠᱟ ᱢᱟ ᱦᱟᱸᱜ ᱵᱟᱹᱞᱤᱧ ᱵᱩᱡᱷᱟᱹᱣ ᱠᱟᱜᱼᱟ᱾ ᱟᱨ ᱡᱩᱫᱤ ᱮᱴᱠᱮᱴᱚᱬᱮ ᱞᱮᱠᱟ ᱟᱹᱞᱤᱧ ᱯᱟᱦᱴᱟ ᱛᱮᱞᱤᱧ ᱵᱩᱡᱷᱟᱹᱣ ᱠᱮᱭᱟ, ᱛᱚ ᱱᱮᱠᱥᱴ ᱡᱟᱦᱟᱸᱭ ᱠᱚᱠᱚ ᱠᱟᱹᱢᱤᱭᱮᱫᱼᱟ, ᱩᱱᱠᱩ ᱦᱚᱸᱛᱚ ᱵᱟᱠᱚ ᱛᱟᱦᱮᱸ ᱠᱚᱜᱼᱟ᱾ ᱦᱳᱭ᱾ ᱩᱱᱠᱩ ᱢᱟᱠᱚ ᱠᱟᱹᱢᱤᱭᱮᱫ ᱜᱮᱭᱟ, ᱩᱱᱠᱩ ᱢᱟ ᱵᱮᱥ ᱜᱮᱠᱚ ᱵᱩᱡᱷᱟᱹᱣᱮᱫᱼᱟ᱾ ᱦᱳᱭ᱾ ᱛᱚ ᱩᱱᱠᱤᱱ ᱦᱟᱸᱜ ᱚᱱᱟ ᱠᱷᱟᱹᱛᱤᱨ ᱩᱱᱠᱤᱱᱟᱜ ᱢᱮᱱ ᱯᱨᱚᱵᱞᱮᱢ ᱫᱚ ᱩᱱᱠᱤᱱ ᱮᱴᱟᱜ ᱪᱮᱱᱮᱞ ᱠᱚᱨᱮ ᱠᱚ ᱦᱚᱦᱚᱣᱟᱜ ᱠᱤᱱ ᱠᱷᱟᱱ ᱠᱟᱹᱴᱤᱡ ᱠᱤᱱ ᱞᱩᱵᱷᱚ ᱧᱚᱜ ᱮᱱᱟ᱾ ᱛᱚ ᱦᱟᱱᱛᱮ ᱱᱟᱛᱮ ᱠᱤᱱ ᱪᱟᱞᱟᱣᱮᱱᱟ ᱡᱚᱠᱷᱚᱱ, ᱟᱹᱞᱤᱧᱟᱜ ᱱᱚᱰᱮ ᱟᱵᱥᱮᱱᱴ ᱮᱱᱟ᱾ ᱟᱵᱥᱮᱱᱴ ᱮᱱ ᱠᱷᱟᱱ ᱜᱮ ᱟᱹᱞᱤᱧᱟᱜ ᱱᱚᱰᱮ ᱥᱤᱥᱴᱮᱢ, ᱱᱚᱰᱮ ᱠᱟᱹᱢᱤ ᱦᱩᱭᱩᱜ ᱢᱮᱱ ᱫᱚ ᱮᱴᱟᱜ ᱪᱮᱱᱮᱞ ᱠᱚᱨᱮ ᱫᱚ ᱠᱟᱹᱢᱤ ᱵᱟᱯᱮ ᱧᱟᱢ ᱫᱟᱲᱮᱭᱟᱜᱼᱟ ᱪᱟᱱᱥ᱾ ᱪᱮᱫᱟᱜ ᱥᱮ ᱱᱚᱰᱮ ᱱᱚᱰᱮ ᱜᱮᱛᱚ ᱴᱟᱭᱤᱢ ᱵᱟᱝ ᱧᱟᱢᱚᱜ ᱠᱟᱱᱟ, ᱮᱴᱟᱜ ᱪᱮᱱᱮᱞ ᱨᱮ ᱪᱤᱠᱟᱹ ᱛᱮᱵᱤᱱ ᱠᱟᱹᱢᱤᱭᱟ? ᱟᱨ ᱩᱱᱠᱤᱱ ᱮᱴᱟᱜ ᱪᱮᱱᱮᱞ ᱠᱚᱨᱮ ᱡᱚᱠᱷᱚᱱ ᱠᱤᱱ ᱠᱟᱹᱢᱤ ᱠᱤᱱ ᱥᱟᱵ ᱠᱮᱜᱼᱟ, ᱱᱚᱰᱮ ᱴᱟᱭᱤᱢ ᱵᱟᱹᱠᱤᱱ ᱮᱢ ᱞᱮᱜᱼᱟ, ᱡᱟ ᱯᱷᱚᱞ ᱨᱮ ᱮᱴᱠᱮᱴᱚᱬᱮ ᱦᱩᱭᱱᱟ᱾ ᱩᱱᱠᱤᱱ ᱠᱤᱱ ᱥᱩᱫᱟᱹᱭ ᱫᱤᱱ ᱵᱟᱠᱷᱨᱟ ᱠᱤᱱ ᱪᱟᱞᱟᱣᱮᱱᱟ᱾ ᱱᱤᱛᱚᱜ ᱚᱠᱟᱨᱮ ᱪᱮᱫ ᱠᱤᱱ ᱪᱤᱠᱟᱹᱭᱟ, ᱟᱹᱞᱤᱧᱟᱜ ᱦᱤᱥᱟᱹᱵ ᱨᱮ ᱵᱟᱹᱱᱩᱜᱼᱟ, ᱵᱟᱹᱞᱤᱧ ᱠᱚᱱᱴᱟᱠᱴ ᱠᱟᱜ ᱠᱤᱱᱟ᱾ ᱛᱚ ᱱᱚᱜᱼᱚ ᱱᱚᱣᱟ ᱦᱩᱭᱩᱜ ᱠᱟᱱᱟ ᱠᱟᱛᱷᱟ᱾ ᱟᱪᱪᱷᱟ, ᱵᱤᱨᱥᱤᱝ ᱥᱚᱨᱮᱱ, ᱵᱤᱨᱥᱤᱝ ᱥᱚᱨᱮᱱ ᱦᱚᱸ ᱱᱚᱣᱟ ᱪᱟᱵᱟᱭᱮᱱᱟ᱾ ᱢᱤᱨᱡᱟ ᱢᱩᱨᱢᱩ ᱚᱯᱷᱤᱥᱤᱭᱟᱞ, ᱵᱮᱥ ᱫᱟᱫᱟ, ᱤᱧ ᱢᱤᱨᱡᱟ ᱢᱩᱨᱢᱩ, ᱟᱹᱛᱩ ᱫᱤᱨᱚᱞ, ᱱᱚᱣᱟ ᱧᱩᱛᱩᱢ ᱛᱮ ᱵᱷᱤᱰᱤᱭᱳ ᱵᱮᱱᱟᱣ ᱵᱮᱱ ᱥᱮ, ᱫᱩᱞᱟᱹᱲ ᱢᱮᱱᱟᱜ ᱠᱷᱟᱱ ᱧᱟᱯᱟᱢ ᱦᱩᱭᱩᱜᱼᱟ᱾ ᱟᱹᱰᱤ ᱟᱹᱰᱤ ᱥᱟᱨᱦᱟᱣ, ᱟᱹᱰᱤ ᱵᱮᱥ᱾ ᱟᱪᱪᱷᱟ, ᱴᱟᱭᱴᱮᱞ᱾ ᱨᱚᱵᱤᱱ ᱢᱟᱱᱰᱤ, ᱵᱟᱫᱚ ᱫᱟ ᱟᱨ ᱦᱤᱞᱤ ᱢᱤᱛᱟ ᱫᱤᱫᱤ ᱟᱹᱜᱩ ᱞᱟᱹᱜᱤᱫ ᱛᱮ ᱥᱚᱸᱰᱮ ᱛᱟᱞᱟᱨᱮ ᱟᱹᱰᱤ ᱟᱹᱰᱤ ᱥᱟᱨᱦᱟᱣ᱾ ᱱᱟᱯᱟᱭ ᱜᱮ ᱫᱚᱦᱚᱭ ᱵᱤᱱ ᱵᱟᱹᱵᱩ ᱠᱷᱟᱱ ᱛᱟᱨᱟᱥ, ᱢᱟᱹᱭ ᱠᱷᱟᱱ ᱥᱤᱸᱜᱟᱹ ᱦᱟᱞᱟ, ᱥᱤᱸᱜᱟᱹ ᱦᱟᱞᱟ᱾ ᱟᱪᱪᱷᱟ, ᱧᱩᱛᱩᱢ ᱠᱤᱱ ᱞᱟᱹᱭᱮᱜᱼᱟ, ᱵᱟᱹᱵᱩ ᱠᱷᱟᱱ ᱛᱟᱨᱟᱥ, ᱢᱟᱹᱭ ᱠᱷᱟᱱ ᱥᱤᱸᱜᱟᱹ ᱦᱟᱞᱟ᱾ ᱛᱚ ᱱᱩᱠᱤᱱ ᱦᱟᱸᱜ ᱠᱤᱱ ᱞᱟᱹᱭ ᱠᱮᱜᱼᱟ, ᱢᱟᱹᱭ ᱟᱨ ᱵᱤᱴᱤᱭᱟᱜ, ᱢᱟᱹᱭ ᱟᱨ ᱵᱟᱹᱵᱩᱣᱟᱜ ᱧᱩᱛᱩᱢ ᱠᱤᱱ ᱞᱟᱹᱭ ᱠᱮᱜᱼᱟ, ᱱᱚᱣᱟ ᱵᱚᱱ ᱧᱮᱞᱟ᱾ ᱡᱩᱫᱤ ᱦᱟᱸᱜ ᱵᱮᱥ ᱜᱮ ᱵᱩᱡᱷᱟᱹᱜ ᱠᱟᱱᱟ, ᱚᱱᱟ ᱦᱟᱸᱜ ᱵᱚᱱ ᱧᱮᱞᱟ, ᱥᱤᱞᱮᱠᱥᱚᱱ ᱟᱵᱚᱱ᱾ ᱛᱤᱱᱟᱹᱜ ᱜᱟᱱ ᱠᱚ ᱪᱮᱫ ᱠᱚᱠᱚ ᱠᱚᱢᱮᱱᱴ ᱠᱟᱜᱼᱟ᱾ ᱢᱩᱱᱤᱨᱟᱢ ᱵᱟᱹᱵᱩ ᱦᱮᱢᱵᱨᱚᱢ ᱱᱚᱰᱮ ᱠᱤᱱ ᱞᱟᱹᱭ ᱥᱚᱫᱚᱨ ᱠᱟᱜᱼᱟ, ᱢᱟᱲ ᱜᱷᱟᱹᱴᱤ ᱨᱮ ᱪᱮᱫ ᱡᱩᱞᱩᱜ ᱠᱟᱱ, ᱱᱚᱣᱟ ᱧᱩᱛᱩᱢ ᱛᱮ ᱢᱤᱫᱴᱤᱡ ᱠᱚᱢᱮᱰᱤ ᱵᱮᱱᱟᱣ᱾ ᱢᱟᱲ ᱜᱷᱟᱹᱴᱤ ᱨᱮ ᱪᱮᱫ ᱡᱩᱞᱩᱜ ᱠᱟᱱ? ᱥᱮᱸᱜᱮᱞ? ᱥᱮᱸᱜᱮᱞ ᱡᱩᱞᱩᱜ ᱠᱟᱱᱟ, ᱰᱟᱹᱦᱲᱤ ᱥᱮᱸᱜᱮᱞ ᱡᱩᱞᱩᱜ ᱠᱟᱱᱟ, ᱟᱨ ᱵᱟᱠᱷᱟᱡ ᱫᱚ ᱨᱟᱯᱟᱜ ᱟᱫᱟ, ᱦᱚᱲ ᱨᱟᱯᱟᱜ ᱟᱫᱟ ᱥᱮᱸᱜᱮᱞ ᱡᱩᱞᱩᱜ ᱠᱟᱱᱟ, ᱚᱱᱟ ᱠᱚᱜᱮ ᱡᱩᱞᱩᱜᱼᱟ᱾ ᱟᱪᱪᱷᱟ, ᱵᱷᱚᱸᱡᱽ ᱫᱤᱥᱚᱢ ᱚᱯᱷᱤᱥᱤᱭᱟᱞ, ᱟᱹᱣᱨᱤ ᱪᱟᱪᱚᱜ ᱨᱮ ᱵᱟᱹᱵᱩᱭ ᱵᱮᱨᱮᱫ ᱮᱱᱟ, ᱱᱚᱣᱟ ᱧᱩᱛᱩᱢ ᱛᱮ ᱢᱤᱫᱴᱟᱝ ᱠᱚᱢᱮᱰᱤ ᱵᱷᱤᱰᱤᱭᱳ ᱵᱮᱱᱟᱣ ᱵᱤᱱ᱾ ᱤᱧ ᱫᱚ ᱢᱚᱭᱩᱨᱵᱷᱚᱸᱡᱽ, ᱩᱲᱤᱥᱥᱟ, ᱛᱤᱨᱤᱝ ᱵᱞᱚᱠ ᱠᱷᱚᱱᱤᱧ ᱞᱟᱹᱭ᱾ ᱟᱹᱰᱤ ᱟᱹᱰᱤ ᱥᱟᱨᱦᱟᱣ᱾ ᱟᱪᱪᱷᱟ, ᱨᱟᱢᱪᱚᱸᱫᱽᱨᱚ, ᱦᱟᱭ ᱵᱟᱫᱚ ᱫᱟᱫᱟ, ᱤᱧ ᱫᱚ ᱨᱟᱢᱪᱚᱸᱫᱽᱨᱚ ᱵᱮᱥᱨᱟ, ᱟᱹᱛᱩ ᱴᱤᱠᱟᱨᱛᱚᱱ, ᱯᱩᱨᱩᱞᱤᱭᱟᱹ, ᱳᱭᱮᱥᱴ ᱵᱮᱝᱜᱚᱞ᱾ ᱢᱤᱫᱴᱟᱝ ᱠᱚᱢᱮᱰᱤ ᱵᱷᱤᱰᱤᱭᱳ ᱵᱮᱱᱟᱣ ᱵᱤᱱ ᱥᱮ, ᱧᱩᱛᱩᱢ ᱫᱚ ᱫᱚᱦᱚᱭ ᱵᱤᱱ ᱛᱩᱢᱫᱟᱜ ᱴᱟᱢᱟᱠ ᱥᱟᱰᱮ ᱠᱷᱟᱱ ᱥᱚᱢᱟᱡᱽ ᱛᱟᱵᱚᱱ ᱵᱚᱰᱮᱜ ᱠᱟᱱ᱾ ᱟᱹᱰᱤ ᱟᱹᱰᱤ ᱥᱟᱨᱦᱟᱣ᱾ ᱟᱹᱰᱤ ᱵᱮᱥ᱾ ᱥᱟᱶᱛᱟ ᱪᱮᱛᱟᱱ ᱨᱮᱱᱟᱜ ᱴᱟᱭᱴᱮᱞ ᱠᱟᱱᱟ᱾ ᱟᱪᱪᱷᱟ, ᱵᱟᱹᱵᱩ ᱠᱟᱨᱛᱤᱠ ᱠᱨᱤᱭᱮᱥᱚᱱ, ᱵᱮᱥ ᱫᱟ, ᱟᱹᱰᱤ ᱫᱤᱱ ᱛᱟᱭᱚᱢ ᱦᱤᱡᱩᱜ ᱠᱟᱱ ᱠᱚᱢᱮᱱᱴ ᱨᱩᱣᱟᱹᱲ, ᱪᱮᱫᱟᱜ ᱥᱮ ᱚᱠᱛᱚ ᱠᱚ ᱵᱟᱹᱞᱤᱧ ᱧᱟᱢ ᱮᱫᱟ, ᱚᱱᱟᱛᱮ ᱟᱹᱰᱤ ᱫᱩᱠ ᱞᱤᱧ ᱵᱩᱡᱷᱟᱹᱣ ᱠᱮᱜᱼᱟ ᱫᱟᱫᱟ᱾ ᱱᱮᱛᱟᱨ ᱢᱟ ᱡᱚᱜᱚᱱᱱᱟᱛᱷ ᱛᱤᱠᱤᱱ ᱵᱟᱝᱠᱤᱱ ᱧᱮᱞᱚᱜ ᱠᱟᱱ ᱫᱚ, ᱚᱠᱟᱭᱮᱱᱟ ᱠᱤᱱ ᱩᱱᱠᱤᱱ ᱫᱚ? ᱠᱟᱹᱴᱤᱡ ᱵᱤᱱ ᱱᱚᱜᱼᱚᱭ ᱞᱤᱧ ᱞᱟᱹᱭ ᱥᱚᱫᱚᱨ, ᱱᱚᱣᱟ ᱜᱮᱞᱤᱧ ᱞᱟᱹᱭ ᱥᱚᱫᱚᱨᱟ, ᱱᱚᱣᱟ ᱜᱮᱞᱤᱧ ᱞᱟᱹᱭᱮᱜᱼᱟ, ᱩᱱᱠᱤᱱ ᱫᱚ ᱟᱫᱚ ᱵᱟᱹᱠᱤᱱ ᱦᱤᱡᱩᱜᱼᱟ᱾ ᱛᱚ ᱮᱴᱟᱜ ᱟᱨᱴᱤᱥᱴ ᱠᱚ ᱟᱹᱜᱩ ᱦᱩᱭᱱᱟ, ᱩᱱᱠᱩ ᱠᱚ ᱥᱟᱞᱟᱜ ᱛᱮ ᱠᱟᱹᱢᱤ ᱦᱩᱭᱩᱜ ᱠᱟᱱᱟ᱾ ᱱᱩᱠᱩ ᱠᱚ ᱛᱤᱱᱟᱹᱜ ᱠᱚ ᱜᱟᱱᱮᱜᱼᱟ ᱵᱟᱠᱚ ᱜᱟᱱᱮᱜᱼᱟ, ᱯᱩᱭᱞᱩ ᱯᱩᱭᱞᱩ ᱫᱚ ᱦᱟᱸᱜ ᱱᱚᱝᱠᱟᱜ ᱜᱮᱭᱟ, ᱛᱟᱭᱚᱢ ᱵᱤᱫᱟᱹᱞ ᱱᱩᱠᱩᱣᱟᱜ ᱦᱚᱸᱯᱮ ᱠᱩᱥᱤᱭᱟᱜᱼᱟ, ᱱᱩᱠᱩ ᱦᱚᱸᱠᱚ ᱜᱟᱱ ᱤᱫᱤᱭᱟ᱾ ᱟᱨ ᱡᱚᱜᱟ ᱥᱱᱮᱦᱟ ᱦᱚᱸ ᱯᱩᱭᱞᱩ ᱯᱩᱭᱞᱩ ᱡᱚᱠᱷᱚᱱ ᱠᱤᱱ ᱞᱟᱹᱭᱟ, ᱩᱱᱠᱤᱱ ᱦᱚᱸ ᱵᱟᱹᱠᱤᱱ ᱜᱟᱱᱮᱫ ᱛᱟᱦᱮᱸᱫ᱾ ᱥᱱᱮᱦᱟ ᱢᱟ ᱯᱩᱨᱟᱹ ᱱᱟᱣᱟ ᱩᱛᱟᱹᱨ ᱞᱮᱱᱟᱭ, ᱡᱚᱜᱟ ᱫᱚ ᱡᱟᱦᱟᱸ ᱜᱮᱭ ᱜᱟᱱᱮᱫ ᱛᱟᱦᱮᱸᱫ, ᱥᱱᱮᱦᱟ ᱫᱚᱭ ᱱᱟᱣᱟ ᱩᱛᱟᱹᱨ ᱞᱮᱱᱟᱭ᱾ ᱩᱱᱤ ᱦᱚᱸᱛᱚ ᱟᱹᱜᱩ ᱠᱟᱛᱮᱫ ᱱᱚᱰᱮ ᱠᱚᱨᱟᱣ ᱠᱚᱨᱟᱣ ᱛᱮ ᱯᱨᱮᱠᱴᱤᱥ ᱮᱱᱟᱭ, ᱯᱨᱮᱠᱴᱤᱥ ᱮᱱ ᱛᱟᱭᱚᱢ ᱡᱷᱚᱛᱚᱱᱟᱜ ᱡᱚᱠᱷᱚᱱ ᱠᱤᱱ ᱪᱮᱫ ᱠᱮᱜᱼᱟ, ᱛᱚ ᱢᱚᱱᱮ ᱢᱚᱱᱮ ᱛᱮᱦᱚᱸ ᱱᱚᱝᱠᱟ ᱠᱚ ᱵᱷᱟᱹᱵᱤᱭᱟ, ᱟᱹᱰᱤ ᱜᱟᱱ ᱞᱮ ᱵᱟᱰᱟᱭ ᱠᱮᱜᱼᱟ᱾ ᱚᱱᱟ ᱠᱷᱟᱹᱛᱤᱨ ᱱᱤᱛᱚᱜ ᱮᱴᱟᱜ ᱪᱮᱱᱮᱞ ᱠᱚᱨᱮ ᱵᱚᱱ ᱠᱟᱹᱢᱤᱭᱟ᱾ ᱮᱴᱟᱜ ᱪᱮᱱᱮᱞ ᱠᱚᱨᱮ ᱠᱟᱹᱢᱤ ᱮᱴᱟᱜ ᱪᱮᱱᱮᱞ ᱠᱚᱨᱮ ᱠᱟᱹᱢᱤ ᱧᱟᱢᱚᱜ ᱠᱟᱱᱟ᱾ ᱮᱴᱟᱜ ᱥᱮᱱ ᱠᱷᱚᱡ ᱡᱚᱠᱷᱚᱱ ᱱᱚᱰᱮ ᱠᱷᱚᱡ ᱠᱚ ᱫᱟᱹᱲ ᱠᱮᱜᱼᱟ ᱮᱴᱟᱜ ᱥᱮᱱ, ᱮᱴᱟᱜ ᱪᱮᱱᱮᱞ ᱨᱮ ᱠᱟᱹᱢᱤ ᱧᱟᱢ ᱟᱥᱟᱛᱮ, ᱱᱚᱰᱮ ᱡᱚᱠᱷᱚᱱ ᱟᱵᱥᱮᱱᱴ ᱮᱱᱟ, ᱱᱚᱰᱮ ᱡᱟᱦᱟᱸ ᱰᱮᱴ ᱠᱚᱨᱮ ᱟᱹᱞᱤᱧ ᱞᱤᱧ ᱞᱟᱹᱭ ᱞᱮᱜᱼᱟ, ᱱᱚᱣᱟ ᱱᱤᱱᱟᱹᱜ ᱰᱮᱴ ᱨᱮ ᱟᱹᱞᱤᱧᱟᱜ ᱢᱤᱫᱴᱟᱝ ᱥᱤᱥᱴᱮᱢ ᱦᱩᱭᱩᱜ ᱠᱟᱱᱟ, ᱱᱚᱣᱟ ᱰᱮᱴ ᱨᱮ ᱵᱤᱱ ᱪᱟᱞᱟᱜᱼᱟ ᱚᱲᱟᱜ, ᱱᱤᱱᱟᱹᱜ ᱫᱤᱱ ᱛᱟᱦᱮᱸ ᱠᱟᱛᱮ, 10 ᱫᱤᱱ ᱠᱤ 5 ᱫᱤᱱ ᱛᱟᱦᱮᱸ ᱠᱟᱛᱮ, ᱱᱤᱱᱟᱹᱜ ᱰᱮᱴ ᱨᱮ ᱚᱸᱰᱮ ᱠᱷᱚᱡ ᱯᱮ ᱨᱩᱣᱟᱹᱲ ᱦᱤᱡᱩᱜᱼᱟ, ᱱᱚᱰᱮ ᱰᱤᱭᱩᱴᱤ ᱡᱚᱭᱮᱱ ᱦᱩᱭᱩᱜᱼᱟ, ᱤᱱᱟᱹ ᱰᱮᱴ ᱠᱷᱚᱡ ᱟᱨᱦᱚᱸ ᱰᱤᱭᱩᱴᱤ ᱡᱚᱭᱮᱱ ᱦᱩᱭᱩᱜᱼᱟ᱾ ᱡᱩᱫᱤ ᱢᱤᱫᱴᱟᱝ ᱠᱳᱢᱯᱟᱱᱤ ᱨᱮ ᱚᱠᱟ ᱴᱟᱭᱤᱢ ᱨᱮ ᱰᱤᱭᱩᱴᱤ ᱡᱚᱭᱮᱱ ᱠᱟᱛᱷᱟ, ᱤᱱᱟᱹ ᱴᱟᱭᱤᱢ ᱨᱮ ᱡᱩᱫᱤ ᱵᱟᱯᱮ ᱡᱚᱭᱮᱱᱟ, ᱩᱱᱠᱤᱱ ᱠᱤᱱ ᱪᱟᱞᱟᱣᱮᱱᱟ ᱡᱮ ᱪᱟᱞᱟᱣᱮᱱᱟ ᱠᱤᱱ, ᱪᱟᱞᱟᱣ ᱟᱫ ᱞᱮᱠᱟ, ᱨᱩᱣᱟᱹᱲ ᱨᱮᱱᱟᱜ ᱥᱤᱥᱴᱮᱢ ᱵᱟᱹᱱᱩᱜᱼᱟ᱾ ᱯᱷᱳᱱ ᱯᱷᱟᱱ ᱪᱮᱫ ᱯᱷᱳᱱ ᱯᱷᱟᱱ ᱪᱮᱫ ᱦᱚᱸ ᱵᱟᱝ᱾ ᱚᱱᱠᱟ ᱫᱚ ᱱᱚᱰᱮ ᱪᱮᱱᱮᱞ ᱪᱮᱛᱟᱱ ᱨᱮ ᱤᱯᱷᱮᱠᱴ ᱯᱟᱲᱟᱣᱮᱱᱟ, ᱟᱨ ᱱᱚᱰᱮ ᱥᱩᱴᱤᱝ ᱟᱵᱥᱮᱱᱴ ᱮᱱᱟ, ᱚᱱᱟ ᱠᱷᱟᱱ ᱜᱮᱛᱚ ᱮᱫᱽᱨᱚ ᱵᱩᱡᱷᱟᱹᱜᱼᱟ᱾ ᱛᱚ ᱩᱱᱠᱤᱱ ᱡᱚᱠᱷᱚᱱ ᱠᱤᱱ ᱪᱟᱞᱟᱣᱮᱱᱟ, ᱟᱫᱚ ᱥᱩᱫᱷᱟᱹᱭ ᱫᱤᱱ ᱵᱟᱠᱷᱨᱟ ᱠᱤᱱ ᱪᱟᱞᱟᱣᱮᱱᱟ, ᱟᱹᱞᱤᱧ ᱦᱚᱸᱞᱤᱧ ᱞᱟᱹᱭ ᱥᱚᱫᱚᱨ ᱠᱮᱜᱼᱟ, ᱡᱚᱠᱷᱚᱱ ᱮᱴᱟᱜ ᱠᱚᱨᱮ ᱵᱤᱱ ᱠᱟᱹᱢᱤᱭᱮᱜᱼᱟ, ᱠᱟᱹᱢᱤᱭ ᱵᱤᱱ, ᱪᱮ ᱵᱟᱝᱟ? ᱦᱳᱭ, ᱠᱟᱹᱢᱤᱭ ᱵᱤᱱ, ᱚᱱᱛᱮ ᱨᱮ ᱢᱚᱱᱮ ᱮᱢ ᱠᱟᱛᱮᱫ ᱠᱟᱹᱢᱤᱭ ᱵᱤᱱ᱾ ᱱᱚᱰᱮ ᱢᱟ ᱴᱟᱭᱤᱢ ᱵᱟᱹᱵᱤᱱ ᱮᱢ ᱫᱟᱲᱮᱭᱟᱜ ᱠᱟᱱᱟ, ᱟᱨ ᱟᱹᱵᱤᱱ ᱱᱚᱰᱮ ᱦᱚᱸ ᱟᱛᱨᱟ, ᱜᱚᱴᱟ ᱜᱮ ᱟᱛᱨᱟ, ᱚᱱᱠᱟ ᱫᱚ ᱪᱤᱠᱟᱹ ᱜᱟᱱᱚᱜᱼᱟ? ᱚᱱᱟ ᱠᱷᱟᱹᱛᱤᱨ ᱩᱱᱠᱤᱱ ᱫᱚᱠᱤᱱ ᱪᱟᱞᱟᱣᱮᱱᱟ ᱟᱨ ᱮᱴᱟᱜ ᱠᱚᱨᱮ ᱠᱤᱱ ᱠᱟᱹᱢᱤᱭᱮᱜᱼᱟ᱾ ᱱᱤᱛᱚᱜ ᱩᱱᱠᱤᱱᱟᱜ ᱵᱷᱤᱰᱤᱭᱳ ᱡᱩᱫᱤ ᱯᱮ ᱧᱮᱞ ᱠᱷᱟᱱ ᱫᱚ ᱮᱴᱟᱜ ᱪᱮᱱᱮᱞ ᱠᱚᱨᱮ ᱧᱮᱞ ᱛᱟᱵᱚᱱ ᱯᱮ, ᱟᱨ ᱱᱚᱰᱮ ᱫᱚ ᱠᱤᱱᱛᱩ ᱩᱱᱠᱤᱱᱟᱜ ᱵᱷᱤᱰᱤᱭᱳ ᱫᱚ ᱟᱫᱚ ᱵᱟᱯᱮ ᱧᱟᱢᱟ᱾ ᱵᱟᱯᱮ ᱧᱮᱞᱟ᱾ ᱪᱮᱫᱟᱜ ᱥᱮ 1 ᱤᱭᱟᱨ, ᱢᱤᱫ ᱥᱮᱨᱢᱟ ᱮᱜᱽᱨᱤᱢᱮᱱᱴ ᱦᱤᱥᱟᱹᱵ ᱛᱮ ᱨᱚᱯᱚᱲ ᱠᱟᱛᱮ ᱦᱮᱡ ᱞᱮᱱᱟ, ᱩᱱᱠᱤᱱ ᱡᱚᱵᱟᱵ ᱵᱟᱹᱠᱤᱱ ᱫᱚᱦᱚ ᱞᱮᱜᱼᱟ, ᱟᱛᱨᱟ ᱫᱤᱱ ᱨᱮᱠᱤᱱ ᱫᱟᱹᱲ ᱠᱮᱜᱼᱟ᱾ ᱟᱨᱦᱚᱸ ᱱᱚᱝᱠᱟᱱ ᱴᱟᱭᱤᱢ ᱨᱮᱠᱤᱱ ᱫᱟᱹᱲ ᱵᱟᱹᱜᱤᱭᱟᱫ ᱞᱤᱧᱟ, ᱱᱩᱭᱟᱜ ᱮᱴᱠᱮᱴᱚᱬᱮ ᱴᱟᱭᱤᱢ ᱨᱮ᱾ ᱩᱱᱠᱤᱱ ᱱᱚᱝᱠᱟ ᱨᱚᱯᱚᱲ ᱦᱩᱭ ᱞᱮᱱᱟ, ᱱᱩᱭᱟᱜ ᱮᱴᱠᱮᱴᱚᱬᱮ ᱪᱟᱹᱞᱩ ᱟᱠᱟᱱᱟ, ᱱᱤᱛᱚᱜ ᱫᱚ ᱡᱟᱦᱟᱸ ᱞᱮᱠᱟ ᱨᱮᱜᱮ ᱟᱹᱵᱤᱱ ᱛᱟᱦᱮᱱ ᱵᱤᱱ, ᱜᱚᱲᱚᱣᱟᱞᱤᱧ ᱵᱤᱱ᱾ ᱡᱩᱫᱤ ᱱᱩᱭᱟᱜ ᱴᱟᱭᱤᱢ ᱨᱮ ᱟᱹᱵᱤᱱ ᱵᱤᱱ ᱜᱚᱲᱚᱣᱟᱜ ᱞᱤᱧᱟ, ᱟᱹᱞᱤᱧ ᱛᱟᱭᱚᱢ ᱵᱤᱫᱟᱹᱞ ᱤᱧ ᱨᱟᱹᱥᱠᱟᱹ ᱛᱮ ᱪᱮᱫ ᱡᱮ ᱪᱮᱫ ᱤᱧ ᱮᱢᱟ ᱵᱤᱱᱟ, ᱚᱱᱟ ᱵᱟᱹᱵᱤᱱ ᱵᱷᱟᱹᱵᱤ ᱫᱟᱲᱮᱭᱟᱜᱼᱟ᱾ ᱟᱨ ᱟᱹᱵᱤᱱ ᱦᱚᱸ ᱢᱤᱫᱴᱟᱝ, ᱟᱹᱞᱤᱧ ᱦᱚᱸᱞᱤᱧ ᱠᱩᱥᱤᱜᱼᱟ ᱡᱮ ᱫᱩᱠ ᱵᱮᱲᱟ ᱨᱮ ᱠᱤᱱ ᱥᱟᱦᱟᱡᱽᱡᱚ ᱠᱮᱫ ᱞᱤᱧᱟ, ᱢᱮᱱᱠᱷᱟᱱ ᱫᱩᱠ ᱵᱮᱲᱟ ᱨᱮᱠᱤᱱ ᱫᱟᱹᱲ ᱵᱟᱹᱜᱤᱭᱟᱫ ᱞᱤᱧᱟ᱾ ᱛᱚ ᱱᱚᱝᱠᱟᱱ ᱦᱚᱲ ᱫᱚᱢ ᱨᱟᱹᱜᱤᱭᱟᱭᱟ ᱥᱮᱢ ᱠᱩᱥᱤᱭᱟᱭᱟ? ᱛᱚ ᱢᱚᱱᱮ ᱢᱚᱱᱮ ᱛᱮᱦᱚᱸ ᱟᱹᱲᱤᱥ ᱵᱩᱡᱷᱟᱹᱣᱮᱱᱟ, ᱨᱟᱹᱜᱤ ᱦᱚᱸ ᱵᱩᱡᱷᱟᱹᱣᱮᱱᱟ, ᱫᱩᱠ ᱵᱮᱲᱟ ᱨᱮᱠᱤᱱ ᱵᱟᱹᱜᱤᱭᱟᱫ ᱞᱤᱧᱟ ᱟᱹᱰᱤ ᱮᱴᱠᱮᱴᱚᱬᱮ ᱵᱤᱫᱟᱹᱞ ᱨᱮ᱾ ᱟᱨ ᱱᱚᱝᱠᱟᱱ ᱵᱤᱫᱟᱹᱞ ᱨᱮᱠᱤᱱ ᱵᱟᱹᱜᱤᱭᱟᱫ ᱞᱤᱧᱟ, ᱟᱹᱞᱤᱧ ᱮᱴᱟᱜ ᱠᱚ ᱧᱟᱢ ᱦᱚᱸ ᱠᱟᱹᱴᱤᱡ ᱚᱠᱛᱚ ᱞᱟᱜᱟᱣᱮᱱ ᱜᱮᱭᱟ᱾ ᱛᱚ ᱡᱟᱦᱟᱸ ᱠᱟᱱ ᱜᱮ, ᱩᱱᱠᱤᱱ ᱫᱚ ᱦᱟᱸᱜ ᱵᱟᱹᱠᱤᱱ ᱦᱤᱡᱩᱜ ᱜᱮᱭᱟ᱾ ᱟᱨ ᱚᱱᱟ ᱠᱷᱟᱹᱛᱤᱨ ᱱᱟᱣᱟ ᱠᱚ ᱠᱚᱞᱮᱠᱥᱚᱱ ᱦᱩᱭᱱᱟ, ᱱᱟᱣᱟ ᱠᱚ ᱤᱫᱤ ᱠᱟᱛᱮᱫ ᱜᱮ ᱦᱟᱸᱜ ᱠᱟᱹᱢᱤ ᱫᱚ ᱪᱟᱹᱞᱩᱜᱼᱟ᱾ ᱟᱪᱪᱷᱟ, ᱛᱚ ᱱᱚᱣᱟ ᱪᱟᱵᱟᱭᱮᱱᱟ᱾ ᱵᱟᱦᱟᱫᱩᱨ ᱫᱟ ᱦᱤᱞᱤ, ᱟᱹᱰᱤ ᱡᱚᱦᱟᱨ ᱜᱮ ᱟᱹᱵᱤᱱ ᱦᱚᱸ, ᱵᱟᱹᱵᱩ ᱠᱟᱨᱛᱤᱠ ᱠᱨᱤᱭᱮᱥᱚᱱ᱾ ᱛᱚ ᱱᱚᱰᱮ ᱦᱟᱸᱜ ᱯᱷᱟᱭᱟᱢᱟ ᱪᱮᱫ ᱪᱚᱝ, ᱥᱭᱟᱢᱟ ᱥᱮ ᱚᱠᱟ ᱞᱮᱠᱟ, ᱱᱚᱰᱮ ᱵᱟᱝ ᱴᱷᱤᱠᱟᱹᱜ ᱠᱟᱱᱟ᱾ ᱛᱚ ᱩᱱᱠᱤᱱ ᱵᱟᱦᱟᱫᱩᱨ ᱫᱟᱫᱟ ᱟᱨ ᱦᱤᱞᱤ, ᱟᱹᱰᱤ ᱟᱹᱰᱤ ᱡᱚᱦᱟᱨ᱾ ᱟᱹᱵᱤᱱ ᱟᱹᱰᱤ ᱵᱷᱟᱹᱜᱤ ᱵᱷᱤᱰᱤᱭᱳ ᱵᱤᱱ ᱵᱮᱱᱟᱣᱮᱫᱼᱟ, ᱟᱹᱰᱤ ᱵᱷᱟᱹᱜᱤ ᱵᱩᱡᱷᱟᱹᱜ ᱠᱟᱱᱟ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱥᱩᱨᱮᱥ ᱵᱷᱤᱞᱮᱡᱽ ᱠᱟᱞᱪᱟᱨ᱾ ᱟᱪᱪᱷᱟ, ᱱᱚᱣᱟ ᱠᱷᱟᱹᱛᱤᱨ ᱛᱮ ᱵᱟᱞᱟᱥᱟᱠᱟ ᱪᱩᱞᱦᱟᱹ ᱫᱚ ᱵᱟᱝ ᱠᱚ ᱚᱝᱟ ᱵᱟᱞᱟᱭᱟ ᱵᱟᱞᱟᱭᱟ ᱡᱩᱫᱤ ᱫᱚᱦᱚ ᱫᱚᱯᱚᱦᱚ ᱟᱨ ᱜᱤᱫᱽᱨᱟᱹ ᱠᱚ ᱞᱮᱠᱟᱱ ᱩᱱᱤ ᱜᱤᱫᱟᱹᱨ ᱫᱚ ᱦᱚᱯᱚᱱ ᱠᱤᱢᱤᱱ, ᱦᱚᱯᱚᱱ ᱮᱨᱟ ᱡᱟᱶᱟᱭ ᱨᱤᱱ ᱫᱚ ᱪᱮᱫ ᱥᱟᱹᱜᱟᱹᱭ ᱛᱮᱠᱤᱱ ᱦᱚᱦᱚᱭᱟ? ᱠᱩᱲᱤ ᱜᱤᱫᱟᱹᱨ ᱪᱮᱛᱟᱱ ᱨᱮ ᱞᱮᱠᱟᱱ ᱵᱚᱭᱦᱟᱜ ᱠᱟᱱᱟ ᱠᱤᱱ, ᱠᱚᱲᱟ ᱜᱤᱫᱟᱹᱨ ᱪᱮᱫ ᱛᱮᱫ ᱠᱤᱱ ᱵᱚᱭᱦᱟᱜ ᱠᱟᱱᱟ᱾ ᱚᱱᱟᱛᱮ ᱵᱤᱱ ᱛᱮᱱᱟᱜ ᱠᱟᱴᱮᱫ ᱠᱚ ᱢᱮᱱ ᱟᱠᱟᱫᱟ, ᱵᱟᱞᱟ ᱪᱩᱞᱦᱟᱹ ᱫᱚ ᱵᱟᱝ ᱠᱚ ᱚᱝᱟ᱾ ᱛᱚ ᱱᱩᱠᱤᱱᱟᱜ ᱞᱟᱹᱭ ᱵᱟᱞᱟ ᱪᱩᱞᱦᱟᱹ ᱪᱮᱫᱟᱜ ᱵᱟᱠᱚ ᱚᱝᱟ, ᱱᱚᱣᱟ ᱠᱟᱛᱷᱟ ᱦᱟᱸᱜ ᱠᱤᱱ ᱞᱟᱹᱭ ᱥᱚᱫᱚᱨ ᱠᱟᱜᱼᱟ᱾ ᱵᱟᱝ ᱵᱩᱡᱷᱟᱹᱣ ᱞᱮᱱᱟ ᱡᱮ ᱦᱚᱯᱚᱱ ᱮᱨᱟ ᱡᱟᱶᱟᱭ ᱨᱮᱱ ᱫᱚ ᱪᱮᱫ ᱥᱟᱹᱜᱟᱹᱭ ᱛᱮᱠᱤᱱ ᱦᱚᱦᱚᱜᱼᱟ? ᱠᱩᱲᱤ ᱜᱤᱫᱟᱹᱨ ᱪᱮᱫ ᱞᱮᱠᱟ ᱵᱚᱭᱦᱟᱜ ᱠᱟᱱᱟ ᱠᱤᱱ ᱠᱩᱲᱤ ᱜᱤᱫᱽᱨᱟᱹ? ᱵᱟᱝ ᱵᱩᱡᱷᱟᱹᱣ ᱞᱮᱱᱟ ᱠᱞᱤᱭᱟᱨ ᱪᱮᱫ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱦᱳᱭ᱾ ᱛᱚ ᱵᱤᱯᱩᱞ 347, ᱡᱚᱦᱟᱨ ᱜᱮ ᱵᱮᱥ ᱫᱟᱫᱟ, ᱪᱮᱫ ᱞᱟᱭᱤᱠ ᱢᱮᱱᱟᱜ ᱵᱮᱱᱟ, ᱪᱮᱫ ᱞᱮᱠᱟ ᱢᱮᱱᱟᱜ ᱵᱮᱱᱟ? ᱟᱹᱞᱤᱧ ᱜᱮ ᱵᱤᱯᱩᱞ ᱴᱩᱰᱩ, ᱳᱭᱮᱥᱴ ᱵᱮᱝᱜᱚᱞ ᱠᱷᱚᱱ, ᱵᱚᱨᱫᱷᱚᱢᱟᱱ ᱠᱷᱚᱱ ᱞᱤᱧ ᱞᱟᱹᱭᱮᱜᱼᱟ, ᱳᱥᱢᱟᱱᱯᱩᱨ ᱟᱹᱛᱩ ᱠᱷᱚᱱ᱾ ᱵᱟᱹᱵᱩ ᱡᱟᱱᱟᱢ ᱞᱮᱱᱠᱷᱟᱱ ᱧᱩᱛᱩᱢ ᱵᱟᱦᱟᱫᱩᱨ ᱯᱞᱟᱥ ᱨᱟᱱᱚ, ᱵᱚᱨᱩᱱ ᱵᱟᱹᱵᱩᱨᱟᱢ᱾ ᱵᱚᱨᱩᱱ ᱵᱟᱹᱵᱩᱨᱟᱢ᱾ ᱟᱪᱪᱷᱟ, ᱵᱟᱦᱟᱫᱩᱨ ᱯᱞᱟᱥ ᱨᱟᱱᱚ, ᱵᱚᱨᱩᱱ ᱵᱟᱹᱵᱩᱨᱟᱢ᱾ ᱟᱪᱪᱷᱟ, ᱵᱟᱦᱟᱫᱩᱨ ᱯᱞᱟᱥ ᱢᱚᱱᱤᱥᱟ, ᱵᱤᱢᱚᱞ᱾ ᱢᱟᱹᱭ ᱡᱟᱱᱟᱢ ᱞᱮᱱᱠᱷᱟᱱ ᱧᱩᱛᱩᱢ ᱵᱟᱦᱟᱫᱩᱨ ᱯᱞᱟᱥ ᱨᱟᱱᱚ, ᱵᱟᱦᱟᱨᱟᱱᱤ᱾ ᱵᱟᱦᱟᱫᱩᱨ ᱯᱞᱟᱥ ᱢᱚᱱᱤᱥᱟ, ᱵᱟᱦᱟᱢᱩᱱᱤ᱾ ᱱᱚᱣᱟ ᱠᱚᱢᱮᱱᱴ ᱫᱚ ᱢᱤᱛᱟ ᱫᱚᱭ ᱯᱟᱲᱦᱟᱣ, ᱢᱤᱛᱟ ᱫᱚᱭ, ᱪᱮᱫ ᱵᱤᱱ ᱡᱚᱢᱮᱫ ᱛᱮ ᱩᱱᱟᱹᱜ ᱠᱤᱱ ᱢᱚᱴᱮᱜ ᱠᱟᱱ ᱫᱚ? ᱟᱹᱞᱤᱧ ᱫᱚᱞᱤᱧ ᱡᱚᱢ ᱡᱩᱫᱤ ᱟᱹᱞᱤᱧ ᱦᱚᱸᱞᱤᱧ ᱢᱚᱴᱟᱜᱼᱟ, ᱟᱹᱞᱤᱧ ᱦᱚᱸᱞᱤᱧ ᱡᱚᱢ ᱧᱚᱜᱟ᱾ ᱟᱪᱪᱷᱟ, ᱟᱪᱪᱷᱟ, ᱵᱤᱯᱩᱞ 347᱾ ᱛᱚ ᱱᱩᱠᱤᱱᱟᱜ ᱠᱟᱛᱷᱟ ᱞᱮᱠᱟ ᱡᱮ ᱡᱩᱫᱤ ᱢᱟᱹᱭ ᱦᱩᱭᱩᱜ ᱠᱟᱱᱟᱭ, ᱛᱚᱵᱮ ᱫᱚ ᱵᱟᱦᱟᱢᱩᱱᱤ, ᱵᱟᱦᱟᱢᱩᱱᱤ ᱫᱚ ᱵᱟᱦᱟᱫᱩᱨ ᱯᱞᱟᱥ ᱢᱚᱱᱤᱥᱟ, ᱚᱸᱰᱮ ᱫᱚ ᱦᱟᱸᱜ ᱵᱟᱦᱟᱢᱩᱱᱤ ᱠᱤᱱ ᱞᱟᱹᱭ ᱠᱟᱜᱼᱟ᱾ ᱵᱟᱦᱟᱫᱩᱨ ᱯᱞᱟᱥ ᱨᱟᱱᱚ ᱨᱮᱫᱚ ᱵᱟᱦᱟᱨᱟᱱᱤ ᱠᱤᱱ ᱞᱟᱹᱭ ᱠᱟᱜᱼᱟ᱾ ᱟᱹᱰᱤ ᱟᱹᱰᱤ ᱵᱮᱥ ᱴᱟᱭᱤᱯ ᱧᱩᱛᱩᱢ ᱠᱤᱱ ᱮᱢ ᱠᱟᱜᱼᱟ᱾ ᱡᱩᱫᱤ ᱠᱚᱲᱟ ᱜᱤᱫᱽᱨᱟᱹ ᱦᱩᱭᱩᱜ ᱠᱟᱱᱟᱭ, ᱵᱟᱦᱟᱫᱩᱨ ᱯᱞᱟᱥ ᱨᱟᱱᱚ ᱨᱮᱫᱚ ᱵᱚᱨᱩᱱ ᱵᱟᱵᱩᱨᱟᱢ, ᱟᱨ ᱵᱟᱦᱟᱫᱩᱨ ᱯᱞᱟᱥ ᱢᱚᱱᱤᱥᱟ ᱨᱮᱫᱚ ᱵᱤᱢᱚᱞ᱾ ᱛᱚ ᱱᱚᱜᱼᱚ ᱱᱚᱝᱠᱟ ᱠᱤᱱ ᱞᱟᱹᱭ ᱠᱟᱜᱼᱟ, ᱧᱮᱞ ᱦᱩᱭᱩᱜᱼᱟ ᱦᱟᱸᱜ᱾ ᱦᱳᱭ᱾ ᱪᱮᱫ ᱵᱚᱱ ᱮᱢᱟ᱾ ᱟᱨ ᱢᱤᱛᱟ ᱛᱟᱹᱠᱤᱱ ᱪᱮᱫ ᱨᱟᱱ ᱠᱤᱱ ᱡᱚᱢᱮᱜᱼᱟ, ᱚᱱᱟ ᱠᱷᱟᱹᱛᱤᱨ ᱠᱤᱱ ᱢᱚᱴᱤᱜ ᱠᱟᱱᱟ, ᱟᱹᱠᱤᱱ ᱦᱚᱸᱠᱤᱱ ᱡᱚᱢ ᱧᱚᱜᱟ ᱠᱤᱱ ᱞᱟᱹᱭᱮᱜᱼᱟ᱾ ᱚᱱᱟ ᱫᱚᱵᱚᱱ ᱠᱩᱞᱤ ᱠᱤᱱᱟ, ᱩᱱᱠᱤᱱ ᱢᱟ ᱵᱟᱹᱱᱩᱜ ᱠᱤᱱᱟ, ᱪᱮᱫ ᱠᱤᱱ ᱡᱚᱢᱮᱜᱼᱟ ᱥᱮ ᱵᱟᱝᱟ᱾ ᱦᱳᱭ᱾ ᱟᱪᱪᱷᱟ, ᱨᱟᱢ ᱢᱩᱨᱢᱩ, ᱵᱟᱦᱟᱫᱩᱨ ᱫᱟᱫᱟ, ᱨᱟᱭᱞᱤ ᱠᱚᱢᱮᱰᱤ ᱵᱷᱤᱰᱤᱭᱳ, ᱯᱚᱧᱡᱟᱵᱤ ᱦᱟᱛᱚᱱ ᱛᱤᱞᱟᱹᱵᱟᱱᱤ, ᱵᱟᱝ ᱵᱩᱡᱷᱟᱹᱣ ᱞᱮᱱᱟ᱾ ᱟᱨ ᱥᱩᱨᱮᱱᱫᱨᱚ ᱦᱮᱢᱵᱨᱚᱢ, ᱵᱮᱥ ᱫᱟᱫᱟ, ᱱᱚᱣᱟ ᱵᱷᱤᱰᱤᱭᱳ ᱵᱮᱱᱟᱣ ᱵᱤᱱ ᱥᱮ᱾ ᱢᱟᱭᱟ ᱱᱟᱹᱲᱤ ᱛᱤᱧ ᱛᱚᱞᱮᱱ, ᱢᱟᱭᱟ ᱱᱟᱹᱲᱤ ᱛᱤᱧ ᱛᱚᱞᱮᱱ, ᱡᱟᱱᱟᱢ ᱫᱤᱥᱚᱢᱤᱧ ᱦᱤᱲᱤᱧ ᱠᱮᱫ᱾ ᱥᱩᱨᱮᱱᱫᱨᱚ ᱦᱮᱢᱵᱨᱚᱢ, ᱟᱹᱛᱩ ᱯᱟᱹᱛᱤᱧᱫᱟ ᱰᱮᱨᱟ ᱠᱚᱪᱟ, ᱯᱟᱹᱛᱤ ᱦᱤᱸᱡᱟ ᱰᱮᱨᱟ ᱠᱚᱪᱟ᱾ ᱟᱹᱰᱤ ᱟᱹᱰᱤ ᱥᱟᱨᱦᱟᱣ᱾ ᱦᱳᱭ᱾ ᱟᱹᱰᱤ ᱠᱚᱲᱟ ᱴᱟᱭᱴᱮᱞ᱾ ᱫᱮᱵᱩ ᱥᱚᱨᱮᱱ, ᱵᱟᱦᱟᱫᱩᱨ ᱫᱟᱫᱟ, ᱱᱚᱣᱟ ᱠᱚᱢᱮᱰᱤ ᱵᱷᱤᱰᱤᱭᱳ ᱵᱮᱱᱟᱣ ᱵᱤᱱ ᱥᱮ, ᱟᱢ ᱫᱚ ᱩᱰᱟᱹᱱ ᱜᱟᱹᱰᱤ ᱨᱮ, ᱤᱧ ᱢᱟ ᱛᱟᱞᱟ ᱴᱟᱺᱰᱤ ᱨᱮ᱾ ᱟᱹᱞᱤᱧ ᱜᱮ ᱰᱩᱵᱩ ᱥᱚᱨᱮᱱ, ᱡᱷᱟᱲᱠᱷᱚᱸᱰ ᱠᱷᱚᱱ ᱠᱤᱱ ᱞᱟᱹᱭᱮᱜᱼᱟ, ᱰᱩᱵᱩ ᱥᱚᱨᱮᱱ᱾ ᱟᱹᱰᱤ ᱟᱹᱰᱤ ᱞᱚᱠᱷᱢᱚᱬ ᱥᱟᱨᱦᱟᱣ᱾ ᱢᱟᱹᱭ, ᱵᱮᱥ ᱫᱟᱫᱟ, ᱤᱧ ᱢᱟ ᱱᱚᱣᱟ ᱯᱚᱛᱚᱵ ᱵᱮᱱᱟᱣ, ᱨᱟᱹᱯᱩᱫ ᱚᱲᱟᱜ ᱨᱮ ᱠᱚᱠᱚ ᱮᱱᱮᱡ ᱠᱟᱱ, ᱨᱟᱹᱯᱩᱫ ᱚᱲᱟᱜ ᱨᱮ ᱠᱚ ᱠᱚᱸᱜ ᱠᱚ ᱮᱱᱮᱡ ᱠᱟᱱ, ᱢᱚᱭᱩᱨᱵᱷᱚᱸᱡᱽ, ᱟᱨᱟᱨᱯᱩᱨ ᱟᱹᱛᱩ, ᱴᱤᱞᱟᱹᱯᱟᱹᱥᱤ ᱠᱷᱚᱱ, ᱠᱚᱸᱜ ᱠᱚ ᱮᱱᱮᱡ ᱠᱟᱱ ᱨᱟᱹᱯᱩᱫ ᱚᱲᱟᱜ ᱨᱮ᱾ ᱟᱹᱰᱤ ᱟᱹᱰᱤ ᱥᱟᱨᱦᱟᱣ ᱨᱟᱡᱩ, ᱨᱟᱡᱩ, ᱱᱟᱭᱤᱥ ᱵᱟᱦᱟᱫᱩᱨ ᱫᱟᱫᱟ᱾ ᱟᱪᱪᱷᱟ, ᱵᱷᱤᱵᱤ ᱫᱟᱥ ᱱᱚᱰᱮ, ᱵᱮᱥ ᱫᱟᱫᱟ, ᱟᱹᱞᱤᱧ ᱜᱮ ᱥᱩᱵᱷᱟᱥ ᱥᱚᱨᱮᱱ, ᱟᱹᱛᱩ ᱯᱟᱨᱤᱭᱟᱜᱩᱲᱟ, ᱴᱟᱭᱴᱮᱞ ᱫᱚ ᱵᱚᱭᱦᱟ ᱵᱚᱭᱦᱟ ᱦᱤᱨᱳ ᱢᱮᱭᱟ, ᱵᱚᱭᱦᱟ ᱵᱚᱭᱦᱟ ᱦᱤᱨᱳ ᱢᱮᱭᱟ᱾ ᱟᱹᱰᱤ ᱟᱹᱰᱤ ᱥᱟᱨᱦᱟᱣ᱾ ᱥᱟᱨᱚᱱᱰᱟ ᱟᱯᱤᱞ ᱠᱨᱤᱭᱮᱥᱚᱱ, ᱡᱚᱦᱟᱨ ᱵᱮᱥ ᱫᱟᱫᱟ, ᱠᱚᱢᱮᱰᱤ ᱧᱮᱞᱛᱮ ᱟᱹᱰᱤ ᱢᱚᱡᱽ ᱜᱮ ᱵᱩᱡᱷᱟᱹᱜ ᱮᱱᱟ᱾ ᱫᱟᱫᱟ, ᱮᱯᱤᱥᱳᱰ 33 ᱨᱮᱱᱟᱜ ᱵᱮᱠᱜᱨᱟᱣᱩᱱᱰ ᱢᱤᱭᱩᱡᱤᱠ ᱢᱟ ᱟᱹᱰᱤ ᱢᱚᱡᱽ ᱜᱮ ᱟᱸᱡᱚᱢᱮᱱᱟ᱾ ᱥᱟᱠᱨᱟᱛ ᱯᱚᱨᱚᱵᱽ ᱞᱮᱠᱟ ᱥᱩᱠᱨᱤ ᱠᱚᱠᱚ ᱨᱟᱜᱮᱜᱼᱟ ᱫᱟᱫᱟ ᱟᱨ ᱦᱤᱞᱤ᱾ ᱤᱧᱟᱹᱜ ᱴᱟᱭᱴᱮᱞ ᱵᱟᱹᱠᱤᱱ ᱮᱢ ᱠᱟᱜᱼᱟ᱾ ᱵᱮᱠᱜᱨᱟᱣᱩᱱᱰ ᱢᱤᱭᱩᱡᱤᱠ, ᱯᱟᱞᱮ ᱵᱮᱠᱜᱨᱟᱣᱩᱱᱰ ᱢᱤᱭᱩᱡᱤᱠ ᱨᱮ ᱩᱱᱠᱩ ᱤᱭᱟᱹ ᱠᱚ ᱨᱟᱜᱮᱫ ᱛᱟᱦᱮᱸᱜᱼᱟ, ᱥᱩᱠᱨᱤ ᱠᱚ ᱯᱟᱞᱮ᱾ ᱦᱩᱭ ᱠᱚᱜᱼᱟ᱾ ᱫᱟᱠᱟ ᱠᱚ ᱮᱢᱟ ᱠᱚ ᱠᱟᱱ ᱛᱟᱦᱮᱸᱫ ᱫᱚ᱾ ᱦᱚᱸ, ᱦᱚᱸ, ᱦᱳᱭ᱾ ᱥᱟᱠᱨᱟᱛ ᱯᱚᱨᱚᱵᱽ ᱞᱮᱠᱟ ᱠᱤᱱ ᱵᱩᱡᱷᱟᱹᱣ ᱠᱮᱜᱼᱟ᱾ ᱟᱪᱪᱷᱟ, ᱪᱚᱱᱫᱚᱱ ᱢᱟᱹᱭ, ᱵᱮᱥ ᱫᱟ, ᱡᱚᱦᱟᱨ ᱜᱮ, ᱟᱹᱞᱤᱧ ᱜᱮ ᱪᱚᱱᱫᱚᱱ ᱢᱟᱹᱡᱷᱤ, ᱦᱟᱛᱮᱪᱚᱲ ᱵᱟᱫᱟᱢ ᱯᱟᱦᱟᱲ ᱠᱷᱚᱱ ᱞᱤᱧ ᱞᱟᱹᱭᱮᱜᱼᱟ, ᱢᱮᱱᱫᱟ᱾ ᱴᱟᱭᱴᱮᱞ 1, ᱦᱮᱸ, ᱟᱹᱛᱩ ᱢᱚᱬᱮ ᱦᱚᱲ ᱪᱮᱫ ᱠᱚ ᱪᱤᱠᱟᱹᱭ ᱟᱹᱛᱩ ᱢᱚᱬᱮ ᱦᱚᱲ ᱪᱮᱫ ᱠᱚ ᱪᱤᱠᱟᱹᱭᱤᱧᱟ? ᱟᱪᱪᱷᱟ, ᱥᱮᱠᱮᱱᱰ, ᱡᱟᱱᱟᱢ ᱵᱟᱵᱟ ᱢᱟ ᱫᱷᱟᱹᱨᱛᱤ ᱫᱷᱩᱲᱤ ᱨᱮ, ᱡᱟᱱᱟᱢ ᱟᱭᱳ ᱢᱟ ᱫᱩᱞᱟᱹᱲ ᱠᱷᱤᱞᱰᱩ ᱨᱮ᱾ ᱱᱚᱣᱟ ᱠᱚᱢᱮᱰᱤ ᱥᱤᱠᱷᱱᱟᱹᱛ ᱵᱮᱱᱟᱣ ᱵᱤᱱ ᱥᱮ᱾ ᱟᱹᱰᱤ ᱟᱹᱰᱤ ᱥᱟᱨᱦᱟᱣ᱾ ᱢᱤᱨᱩ ᱵᱟᱦᱟ ᱚᱯᱷᱤᱥᱤᱭᱟᱞ, ᱠᱚᱞᱚᱢ ᱥᱩᱝᱜᱟᱹ ᱨᱚᱪᱚᱫ ᱮᱱᱟ, ᱥᱚᱝᱥᱟᱨ ᱜᱟᱹᱰᱤ ᱠᱷᱚᱱ ᱡᱩᱞᱩᱜ ᱤᱯᱤᱞ ᱠᱚ ᱥᱟᱦᱟᱭᱮᱱᱟ, ᱫᱷᱟᱹᱨᱛᱤ ᱧᱩᱛᱟᱹᱛ ᱮᱱᱟ, ᱟᱜᱟᱢ ᱰᱟᱦᱟᱨ ᱠᱷᱟᱴᱚᱭᱮᱱᱟ, ᱡᱚᱦᱟᱨ ᱵᱮᱝᱜᱟᱞᱩᱨᱩ, ᱢᱟᱨᱰᱤ ᱵᱟᱹᱵᱩ ᱠᱷᱚᱱ, ᱢᱟᱨᱰᱤ ᱵᱟᱹᱵᱩ ᱵᱮᱝᱜᱟᱞᱩᱨᱩ ᱠᱷᱚᱱ ᱠᱤᱱ ᱞᱟᱹᱭᱮᱜᱼᱟ᱾ ᱪᱮᱫ ᱠᱩᱥᱤᱭᱮᱱᱟ ᱥᱮ? ᱦᱳᱭ, ᱵᱮᱝᱜᱟᱞᱩᱨᱩ ᱠᱷᱚᱱ ᱠᱤᱱ ᱞᱟᱹᱭᱮᱜᱼᱟ, ᱠᱤᱱ ᱚᱞ ᱠᱟᱜᱼᱟ ᱥᱮ᱾ ᱟᱪᱪᱷᱟ, ᱠᱨᱤᱭᱮᱥᱚᱱ ᱚᱢᱟ ᱦᱟᱸᱥᱫᱟ ᱵᱟᱠᱷᱳᱞ, ᱨᱟᱱᱟ ᱵᱟᱹᱦᱩ, ᱱᱤᱢ ᱫᱟᱠᱟ ᱡᱚᱢ ᱛᱤᱥᱮᱢ ᱦᱚᱦᱚ ᱟᱞᱮ ᱠᱟᱱᱟ? ᱧᱟᱢᱚᱜᱼᱟ ᱥᱮ ᱵᱟᱝ? ᱱᱟᱣᱟ ᱯᱮᱲᱟ ᱠᱚᱠᱚ ᱦᱮᱡ ᱞᱮᱱ ᱜᱮ᱾ ᱧᱟᱢᱚᱜᱼᱟ, ᱧᱟᱢᱚᱜᱼᱟ, ᱦᱳᱭ᱾ ᱨᱟᱢ ᱢᱩᱨᱢᱩ, ᱟᱢᱟᱜ ᱢᱮᱱᱟᱢ ᱩᱰᱟᱹᱱ ᱜᱟᱹᱰᱤ ᱨᱮ, ᱤᱧ ᱢᱟ ᱢᱮᱱᱟᱹᱧ ᱛᱟᱞᱟ ᱴᱟᱺᱰᱤ ᱨᱮ, ᱱᱚᱣᱟ ᱢᱟᱠᱤᱱ ᱞᱟᱹᱭ ᱞᱮᱫ᱾ ᱟᱹᱰᱤ ᱟᱹᱰᱤ ᱥᱟᱨᱦᱟᱣ᱾ ᱟᱨ ᱯᱟᱭ ᱟᱨ ᱰᱤ ᱪᱮᱫ ᱠᱚ ᱚᱞ ᱠᱟᱱᱟ? ᱢᱮᱛᱷ ᱛᱮᱠᱤᱱ ᱚᱞ ᱠᱮᱫ ᱫᱚ, 2 pi r equal to pi d, 2 pi d, ᱯᱟᱭᱰᱤ᱾ ᱟᱹᱰᱤ ᱟᱹᱰᱤ ᱥᱟᱨᱦᱟᱣ ᱯᱷᱚᱨ ᱨᱤᱯᱞᱟᱭ ᱵᱷᱤᱰᱤᱭᱳ, ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱢᱤᱨᱩ ᱪᱮᱬᱮ ᱯᱨᱚᱰᱟᱠᱥᱚᱱ, ᱵᱟᱦᱟᱫᱩᱨ ᱫᱟᱫᱟ ᱜᱮ ᱟᱹᱰᱤ ᱱᱟᱯᱟᱭ ᱠᱩᱠᱞᱤ, ᱨᱟᱱᱚ ᱦᱤᱞᱤ ᱱᱚᱣᱟ ᱯᱮᱲᱟ ᱫᱚ ᱛᱤᱥ ᱠᱚ ᱟᱹᱜᱩᱭᱮᱫ ᱠᱟᱱᱟ? ᱜᱩᱰ ᱱᱟᱭᱤᱴ, ᱜᱩᱰ ᱱᱟᱭᱤᱴ, ᱟᱹᱰᱤ ᱟᱹᱰᱤ ᱥᱟᱨᱦᱟᱣ᱾ ᱥᱩᱱᱟᱨᱟᱢ ᱢᱩᱨᱢᱩ, ᱵᱮᱥ ᱫᱟᱫᱟ, ᱥᱟᱱᱟᱢ ᱠᱚᱜᱮ ᱡᱚᱦᱟᱨ᱾ ᱱᱚᱣᱟ ᱠᱚᱢᱮᱰᱤ ᱵᱮᱱᱟᱣ ᱵᱤᱱ ᱥᱮ, ᱴᱟᱭᱴᱮᱞ 1, ᱟᱞᱚᱢ ᱟᱹᱲᱤᱥᱚᱜ ᱜᱟᱛᱮ, ᱚᱦᱚᱧ ᱟᱯᱱᱟᱨ ᱠᱮᱢᱟ᱾ ᱥᱮᱠᱮᱱᱰ ᱨᱮ, ᱥᱟᱶᱛᱟ ᱫᱚ ᱚᱠᱚᱭ ᱵᱚᱲᱮ ᱠᱮᱭᱟ? ᱛᱷᱟᱨᱰ ᱨᱮ ᱦᱩᱭᱩᱜ ᱠᱟᱱᱟ, ᱟᱢ ᱫᱚᱢ ᱱᱚᱝᱠᱟᱱᱟ᱾ ᱢᱟ ᱛᱚᱵᱮ ᱛᱟᱺᱜᱤ ᱨᱤᱧ ᱛᱟᱦᱮᱱᱟ, ᱫᱟᱨᱟᱢ ᱪᱮᱬᱮ ᱞᱮᱠᱟ ᱟᱹᱛᱩ, ᱫᱚᱨᱚᱢ ᱪᱮᱬᱮ ᱞᱮᱠᱟ ᱟᱹᱛᱩ, ᱠᱷᱚᱭᱮᱨᱵᱚᱱᱤ, ᱵᱚᱱᱚᱜᱚᱲ, ᱡᱷᱟᱲᱠᱷᱚᱸᱰ ᱠᱷᱚᱱ᱾ ᱟᱹᱰᱤ ᱟᱹᱰᱤ ᱥᱟᱨᱦᱟᱣ᱾ ᱵᱟᱹᱵᱩ ᱠᱟᱨᱛᱤᱠ ᱠᱨᱤᱭᱮᱥᱚᱱ, ᱵᱮᱥ ᱫᱟᱫᱟ, ᱟᱹᱞᱤᱧ ᱢᱤᱫᱴᱟᱝ ᱥᱚᱨᱴ ᱯᱷᱤᱞᱢ ᱞᱤᱧ ᱟᱹᱜᱩᱭ ᱵᱤᱱ ᱥᱮ᱾ ᱯᱚᱛᱚᱵ ᱫᱚ ᱫᱩᱠ ᱢᱟ ᱠᱚᱞᱮ ᱨᱮ ᱥᱩᱠ ᱫᱚ ᱛᱤᱢᱤᱧ ᱥᱟᱺᱜᱤᱧ ᱨᱮ᱾ ᱟᱹᱞᱤᱧ ᱜᱮ ᱠᱟᱨᱛᱤᱠ ᱦᱮᱢᱵᱨᱚᱢ ᱯᱷᱨᱚᱢ ᱟᱦᱢᱮᱫᱟᱵᱟᱫᱽ ᱫᱤᱥᱚᱢ, ᱵᱤᱥᱚᱭ ᱵᱞᱚᱠ, ᱟᱹᱛᱩ ᱛᱟᱢᱵᱟᱨᱡᱷᱩᱨᱤ᱾ ᱟᱹᱰᱤ ᱟᱹᱰᱤ ᱥᱟᱨᱦᱟᱣ᱾ ᱟᱪᱪᱷᱟ, ᱦᱚᱨᱤᱥᱪᱚᱱᱫᱨᱚ ᱵᱟᱥᱠᱮ, ᱵᱟᱦᱟᱫᱩᱨ ᱫᱟᱫᱟ, ᱦᱤᱞᱤ ᱫᱚ ᱨᱮᱥᱴ ᱮᱢᱟᱭ ᱵᱤᱱ ᱯᱞᱤᱡ᱾ ᱨᱮᱥᱴ ᱟᱠᱟᱭ ᱱᱚᱜᱼᱚᱭ᱾ ᱦᱳᱭ᱾ ᱫᱩᱲᱩᱵ ᱟᱠᱟᱱᱟᱭ, ᱨᱮᱥᱴ ᱠᱟᱭ, ᱵᱟᱭ ᱫᱟᱬᱟ ᱵᱟᱲᱟᱭᱮᱫᱼᱟᱭ᱾ ᱨᱮᱥᱴ ᱫᱚ ᱚᱠᱟ ᱞᱮᱠᱟ? ᱡᱟᱹᱯᱤᱫᱟᱭ᱾ ᱡᱟᱹᱯᱤᱫ ᱮ, ᱛᱤᱱᱟᱹᱜ ᱜᱷᱟᱹᱲᱤᱡ ᱮ ᱡᱟᱹᱯᱤᱫᱟ? ᱱᱤᱛᱚᱜ ᱵᱮᱨᱮᱫ ᱟᱠᱟᱱ ᱛᱮ ᱫᱩᱲᱩᱵ ᱟᱠᱟᱱᱟᱭ᱾ ᱦᱳᱭ᱾ ᱱᱚᱣᱟ ᱦᱚᱸ ᱨᱮᱥᱴ ᱜᱮ᱾ ᱫᱟᱬᱟ ᱵᱟᱲᱟ ᱦᱚᱸ ᱠᱟᱹᱴᱤᱡ ᱤᱱᱠᱟᱹ ᱫᱚ ᱫᱟᱬᱟ ᱵᱟᱲᱟ ᱫᱚ ᱞᱟᱹᱠᱛᱤ, ᱰᱚᱠᱴᱚᱨ ᱠᱚᱜᱮ ᱠᱚ ᱞᱟᱹᱭᱮᱫᱼᱟ, ᱫᱟᱬᱟ ᱵᱟᱲᱟ ᱦᱚᱸ ᱞᱟᱹᱠᱛᱤ ᱱᱟᱥᱮ ᱱᱟᱥᱮ᱾ ᱟᱨ ᱡᱩᱫᱤ ᱜᱤᱛᱤᱡ ᱛᱷᱤᱨ ᱠᱚᱜ ᱟᱢ, ᱚᱱᱠᱟ ᱫᱚ ᱵᱟᱭ ᱴᱷᱤᱠ ᱠᱟᱱᱟ᱾ ᱟᱪᱪᱷᱟ, ᱢᱩᱪᱟᱹᱫ ᱠᱚᱢᱮᱱᱴ, ᱦᱮᱸ, ᱢᱩᱪᱟᱹᱫ ᱠᱚᱢᱮᱱᱴ, ᱢᱟᱨᱥᱟᱞ ᱢᱟᱨᱰᱤ, ᱢᱟᱹᱭ ᱜᱤᱫᱽᱨᱟᱹ ᱡᱟᱱᱟᱢ ᱞᱮᱱᱠᱷᱟᱱ ᱵᱟᱦᱟᱫᱩᱨ ᱯᱞᱟᱥ ᱨᱟᱱᱚ ᱵᱟᱦᱟᱨᱟᱱᱤ ᱥᱚᱨᱮᱱ ᱟᱨ ᱧᱩᱛᱩᱢ ᱠᱟᱭ ᱵᱤᱱ, ᱞᱚᱵᱷ ᱯᱷᱨᱚᱢ ᱳᱭᱮᱥᱴ ᱵᱮᱝᱜᱚᱞ, ᱯᱩᱨᱩᱞᱤᱭᱟ᱾ ᱟᱨ ᱠᱚᱲᱟ ᱦᱚᱯᱚᱱ ᱞᱟᱹᱜᱤᱫ ᱦᱚᱸᱞᱤᱧ ᱞᱟᱹᱭ ᱟᱹᱵᱤᱱᱟ᱾ ᱢᱟ ᱞᱟᱹᱭ ᱵᱤᱱ᱾ ᱞᱟᱹᱭ ᱠᱚᱲᱟ ᱦᱚᱯᱚᱱ ᱵᱟᱠᱷᱨᱟ ᱦᱚᱸ ᱞᱟᱹᱭ ᱵᱤᱱ᱾ ᱟᱨ ᱵᱟᱱᱟ ᱦᱚᱲᱟᱜ ᱧᱩᱛᱩᱢ ᱢᱮᱥᱟ ᱠᱟᱛᱮ ᱜᱮ᱾ ᱦᱳᱭ, ᱦᱳᱭ᱾ ᱢᱟᱹᱭ ᱜᱤᱫᱽᱨᱟᱹ ᱵᱟᱠᱷᱨᱟ ᱦᱟᱸᱜ ᱵᱟᱦᱟᱫᱩᱨ ᱯᱞᱟᱥ ᱨᱟᱱᱚ ᱵᱟᱦᱟᱨᱟᱱᱤ, ᱦᱮᱸ, ᱵᱟᱦᱟᱨᱟᱱᱤ ᱥᱚᱨᱮᱱ᱾ ᱵᱟᱹᱵᱩ ᱵᱟᱠᱷᱨᱟ ᱫᱚ ᱦᱟᱸᱜ ᱵᱟᱹᱠᱤᱱ ᱞᱟᱹᱭ ᱠᱟᱜᱼᱟ, ᱚᱱᱟ ᱦᱚᱸ ᱞᱟᱹᱭ ᱵᱤᱱ᱾ ᱱᱚᱝᱠᱟ ᱜᱮ ᱵᱟᱦᱟᱫᱩᱨ ᱯᱞᱟᱥ ᱨᱟᱱᱚ ᱢᱮᱥᱟ ᱠᱟᱛᱮ᱾ ᱦᱳᱭ᱾ ᱟᱨ ᱴᱷᱤᱠ ᱜᱮᱭᱟ, ᱱᱚᱣᱟ ᱪᱮᱛᱟᱱ ᱛᱮ ᱟᱨ ᱪᱮᱫ ᱠᱚ ᱪᱮᱫ ᱧᱩᱛᱩᱢ ᱦᱩᱭ ᱫᱟᱲᱮᱭᱟᱜᱼᱟ, ᱟᱹᱞᱤᱧ ᱦᱚᱸ ᱢᱤᱫᱴᱟᱝ ᱵᱷᱤᱰᱤᱭᱳ ᱞᱤᱧ ᱵᱮᱱᱟᱣᱟ᱾ ᱟᱹᱞᱤᱧ ᱯᱟᱥᱴᱟ ᱛᱮ ᱪᱮᱫ ᱠᱚ ᱧᱩᱛᱩᱢ ᱦᱩᱭ ᱫᱟᱲᱮᱭᱟᱜᱼᱟ, ᱠᱚᱢᱮᱰᱤ ᱞᱮᱠᱟᱱ ᱧᱩᱛᱩᱢ ᱠᱚ ᱡᱩᱫᱤ ᱦᱩᱭᱩᱜᱼᱟ, ᱵᱮᱥ ᱠᱟᱛᱷᱟ᱾ ᱦᱳᱭ᱾ ᱟᱪᱪᱷᱟ, ᱴᱷᱤᱠ ᱜᱮᱭᱟ ᱛᱚᱵᱮ, ᱛᱮᱦᱮᱧᱟᱜ ᱥᱚᱸᱰᱮ ᱛᱮᱞᱟ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱱᱚᱝᱠᱟ ᱜᱮ ᱧᱩᱛᱩᱢ ᱠᱚ ᱠᱤᱪᱷᱩ ᱠᱚᱢᱮᱱᱴ ᱛᱟᱵᱚᱱ ᱯᱮ, ᱪᱮᱫ ᱠᱚ ᱥᱤᱞᱮᱠᱥᱚᱱ ᱠᱟᱛᱮᱫ ᱦᱟᱸᱜ ᱫᱚᱦᱚ ᱦᱩᱭᱩᱜᱼᱟ᱾ ᱦᱳᱭ᱾ ᱴᱷᱤᱠ ᱜᱮᱭᱟ ᱛᱚᱵᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾